ᱦᱮᱸ, ᱞᱟᱹᱭ ᱵᱤᱱ᱾ ᱢᱟᱫᱷᱮᱨ ᱦᱤᱞᱳᱜᱟᱜ ᱱᱮᱭᱟᱣ ᱠᱚᱫᱚ ᱟᱹᱞᱤᱧ ᱫᱚ ᱵᱟᱹᱞᱤᱧ ᱥᱟᱵ ᱫᱚᱦᱚᱭᱟ᱾ ᱦᱳᱭ᱾ ᱟᱹᱞᱤᱧ ᱞᱤᱧ ᱢᱮᱱᱟ, ᱟᱹᱵᱤᱱ ᱦᱚᱸ ᱟᱞᱚᱵᱤᱱ ᱥᱟᱵ ᱫᱚᱦᱚᱭᱟ᱾ ᱵᱟᱝ, ᱵᱟᱝ᱾ ᱚᱱᱟ ᱵᱤᱥᱚᱭ ᱛᱮ ᱦᱚᱞᱟ ᱟᱹᱵᱤᱱ ᱞᱤᱧ ᱯᱟᱱᱛᱮ ᱵᱟᱲᱟᱭᱮᱫ ᱵᱮᱱ ᱛᱟᱦᱮᱸᱫ, ᱚᱲᱟᱜ ᱠᱚᱨᱮ ᱞᱤᱧ ᱧᱮᱞ ᱵᱟᱲᱟ ᱠᱮᱫ ᱵᱤᱱᱟ, ᱚᱠᱟ ᱨᱮ ᱪᱚᱝ ᱵᱤᱱ ᱨᱚᱲᱮᱫ ᱞᱮᱱᱟ, ᱵᱟᱹᱞᱤᱧ ᱧᱟᱢ ᱫᱟᱲᱮᱭᱟᱫ ᱵᱤᱱᱟ᱾ ᱦᱚᱞᱟ ᱫᱚ ᱚᱠᱟ ᱵᱤᱱ ᱪᱟᱞᱟᱣ ᱞᱮᱱᱟ? ᱰᱩᱢᱵᱩᱨᱤᱭᱟᱹ ᱥᱯᱳᱨᱴ ᱞᱤᱧ ᱪᱟᱞᱟᱣᱟ, ᱢᱟᱢᱩ᱾ ᱵᱟᱨᱚ ᱫᱟᱭ ᱯᱷᱳᱱ ᱟᱹᱫᱤᱧᱟ ᱛᱟᱦᱮᱸᱫ᱾ ᱰᱩᱢᱵᱩᱨᱤᱭᱟᱹ ᱨᱮᱢᱟ ᱥᱯᱳᱨᱴ ᱚᱸᱰᱮ ᱦᱩᱭᱩᱜ ᱠᱟᱱᱟ᱾ ᱵᱚᱞ ᱮᱱᱮᱡ ᱟᱨ ᱥᱯᱳᱨᱴ ᱦᱩᱭᱮᱱᱟ᱾ ᱚ ᱦᱚᱸ ᱦᱚᱸ᱾ ᱟᱫᱚ ᱵᱷᱟᱨᱚᱛ ᱫᱟ ᱯᱷᱳᱱ ᱟᱹᱫᱤᱧᱟ ᱛᱟᱦᱮᱸᱫ᱾ ᱵᱷᱟᱨᱚᱛ ᱢᱟᱱᱮ ᱦᱟᱹᱱᱤ ᱠᱩᱥᱩᱢᱩᱱᱤ ᱪᱚ ᱟᱞᱮ, ᱦᱳᱭ, ᱩᱛᱨᱟᱹᱭ ᱠᱚᱲᱟ ᱛᱟᱞᱮ᱾ ᱩᱱᱤ, ᱩᱱᱤ᱾ ᱩᱛᱨᱟᱹᱭ, ᱩᱱᱤ ᱥᱚᱱᱟ ᱠᱟᱨᱵᱟᱨ, ᱦᱳᱭ, ᱥᱚᱱᱟ ᱠᱟᱨᱵᱟᱨ ᱵᱟᱞᱟ᱾ ᱥᱚᱱᱟ, ᱩᱱᱤ ᱫᱚ ᱥᱚᱱᱟ ᱠᱟᱨᱵᱟᱨ ᱵᱟᱞᱟ ᱠᱟᱱᱟᱭ᱾ ᱤᱱᱟᱹ ᱠᱷᱟᱱ ᱫᱚ ᱠᱚ, ᱢᱚᱬᱤ ᱢᱩᱠᱛᱟ ᱠᱚ ᱡᱚᱛᱚ, ᱥᱚᱱᱟ ᱢᱚᱬᱤ᱾ ᱤᱱᱟᱹ ᱠᱷᱟᱱ ᱫᱚ ᱟᱹᱞᱤᱧ ᱢᱟᱲᱟᱝ ᱞᱤᱧ, ᱟᱡ ᱫᱚ ᱵᱟᱭ ᱥᱮᱴᱮᱨ ᱟᱠᱟᱱᱟ, ᱪᱟᱞᱟᱣ ᱮᱱᱟᱞᱤᱧ᱾ ᱦᱮᱸ᱾ ᱟᱫᱚ ᱯᱟᱲᱟ ᱥᱮᱫ ᱢᱟᱲᱟᱝ ᱞᱤᱧ ᱪᱟᱞᱟᱣ ᱮᱱᱟ᱾ ᱦᱮᱸ, ᱦᱮᱸ᱾ ᱚᱱᱟ ᱯᱚᱨᱮ ᱱᱚᱛᱮ ᱩᱱᱤ ᱢᱤᱫᱴᱟᱝ ᱠᱩᱲᱤ ᱯᱷᱳᱱ ᱟᱫᱤᱧᱟ ᱡᱮ, "ᱵᱟᱝᱟ, ᱥᱟᱸᱜᱟᱛ ᱚᱠᱟ ᱥᱮᱫ ᱨᱮ ᱢᱮᱱᱟᱢᱟ?" ᱥᱚᱱᱟ ᱱᱟᱦᱟᱜ ᱜᱮ ᱯᱷᱳᱱ ᱟᱫᱤᱧᱟ᱾ ᱟᱪᱪᱷᱟ, ᱢᱤᱫᱴᱟᱝ ᱠᱟᱛᱷᱟᱧ ᱢᱮᱱᱟ ᱢᱟᱢᱩ᱾ ᱵᱟᱝ, ᱟᱪᱪᱷᱟ, ᱱᱩᱭ ᱵᱟᱹᱞᱤᱧ ᱧᱟᱢ ᱫᱟᱲᱮᱭᱟᱭ ᱠᱟᱱ ᱫᱚ ᱦᱚᱞᱟ᱾ ᱟᱹᱞᱤᱧ ᱦᱚᱸ ᱦᱚᱞᱟ ᱜᱮ ᱥᱯᱳᱨᱴ ᱧᱮᱞ ᱞᱤᱧ ᱪᱟᱞᱟᱣ ᱞᱮᱱᱟ ᱰᱩᱢᱩᱨᱤᱭᱟᱹ᱾ ᱪᱮᱫ ᱠᱚᱵᱤᱱ ᱧᱮᱞᱮᱫᱼᱟ ᱥᱯᱳᱨᱴ ᱨᱮᱫᱚ? ᱥᱟᱸᱜᱟᱛ ᱠᱚ ᱨᱩᱯᱟᱹ ᱪᱮᱫ ᱠᱚ ᱢᱟᱢᱩ ᱯᱮ ᱠᱟᱛᱷᱟᱜ ᱠᱟᱱᱟ, ᱤᱧ ᱦᱚᱸ ᱫᱩᱲᱩᱵ ᱢᱮᱥᱟ ᱧᱚᱜ ᱠᱟᱹᱧ᱾ ᱦᱳᱭ, ᱦᱳᱭ, ᱫᱮᱞᱟ, ᱫᱩᱲᱩᱵ ᱢᱟ, ᱫᱩᱲᱩᱵ ᱢᱮ, ᱫᱩᱲᱩᱵ ᱢᱮ᱾ ᱫᱩᱲᱩᱵ ᱢᱮ᱾ ᱟᱪᱪᱷᱟ, ᱢᱟᱢᱩ᱾ ᱦᱳᱭ᱾ ᱟᱹᱰᱤ ᱫᱩᱠ ᱜᱮᱞᱤᱧ ᱵᱩᱡᱷᱟᱹᱣ ᱠᱮᱫ ᱫᱚ ᱜᱳ᱾ ᱪᱮᱠᱟᱜ ᱠᱟᱱᱟ? ᱮ ᱜᱳ, ᱦᱚᱞᱟ ᱰᱩᱢᱩᱨᱤᱭᱟᱹ ᱠᱩᱲᱤ ᱞᱤᱧ ᱠᱟᱛᱷᱟ ᱞᱮᱫᱮᱭᱟ᱾ ᱪᱮᱫ ᱵᱤᱱ ᱠᱟᱛᱷᱟ ᱞᱮᱫᱮᱭᱟ? ᱞᱤᱧ ᱢᱮᱛᱟᱭ ᱠᱟᱱᱟ, ᱟᱹᱜᱩ ᱥᱟᱹᱨᱤ ᱢᱮᱭᱟᱞᱤᱧ᱾ ᱟᱫᱚ ᱡᱩᱞᱟᱹ ᱵᱤᱱ ᱤᱫᱤ ᱞᱮᱫᱼᱟ ᱪᱮ ᱵᱟᱝ? ᱡᱩᱞᱟᱹ ᱫᱚ ᱦᱟᱱᱮ ᱯᱚᱠᱮᱴ ᱜᱮ ᱯᱮᱨᱮᱡ ᱮᱱ ᱫᱚ, ᱚᱠᱟ ᱨᱮᱱᱟᱜ ᱡᱩᱞᱟᱹ ᱫᱚ ᱥᱟᱦᱟᱵᱟ? ᱟᱫᱚ ᱟᱹᱵᱤᱱ ᱦᱚᱸ ᱯᱩᱥᱤ ᱞᱮᱠᱟ ᱵᱤᱱ ᱧᱮᱞ ᱪᱤᱭᱟᱹ ᱠᱟᱫᱟ, ᱟᱹᱜᱩᱭᱟᱹᱧ ᱱᱟᱦᱟᱜ ᱡᱩᱞᱟᱹ ᱛᱮᱫᱚ ᱱᱟᱦᱟᱜ᱾ ᱡᱩᱞᱟᱹ ᱫᱟᱭ ᱮᱲᱮ ᱚᱱᱠᱟ ᱫᱚ ᱵᱟᱝᱟ᱾ ᱵᱟᱵᱟ ᱨᱮ ᱡᱟᱞᱟ ᱜᱮᱢ ᱵᱩᱡᱷᱟᱹᱣᱟ᱾ ᱟᱪᱪᱷᱟ, ᱟᱹᱵᱤᱱ ᱵᱷᱚᱬᱡᱟ ᱢᱟᱱᱟᱜ ᱢᱟᱨᱠ ᱵᱤᱱ ᱦᱮᱸᱥᱮ? ᱟᱹᱰᱤ ᱰᱷᱮᱨ ᱡᱟᱭᱜᱟ ᱨᱮᱵᱚᱱ ᱧᱮᱞᱟ, ᱱᱚᱣᱟ ᱱᱤᱭᱟᱹ ᱯᱚᱨᱮ ᱦᱚᱸ ᱥᱯᱳᱨᱴ ᱯᱟᱛᱟ ᱠᱚᱜᱮ ᱦᱩᱭᱩᱜ ᱠᱟᱱᱟ᱾ ᱟᱹᱰᱤ ᱥᱚᱠᱛᱚ᱾ ᱠᱩᱞᱟᱹᱭ ᱵᱟᱹᱨᱟᱹ ᱱᱟ ᱜᱟᱯᱟ ᱢᱮᱭᱟᱝ᱾ ᱟᱹᱞᱤᱧ ᱫᱚ ᱵᱟᱹᱞᱤᱧ ᱪᱟᱞᱟᱣ ᱫᱷᱟᱨᱟᱜᱼᱟ ᱥᱯᱳᱨᱴ ᱠᱚ᱾ ᱟᱪᱪᱷᱟ᱾ ᱚᱱᱟ ᱠᱚᱨᱮ ᱟᱹᱞᱤᱧᱟᱜ ᱵᱷᱮᱞᱩ, ᱟᱹᱞᱤᱧ ᱢᱟᱵᱤᱱ ᱵᱟᱲᱟᱭ ᱜᱮᱭᱟ, ᱡᱤᱨᱳ ᱵᱷᱮᱞᱩ ᱵᱟᱞᱟ ᱠᱟᱱᱟᱞᱤᱧ, ᱰᱩᱞᱩᱰᱩᱝ ᱵᱤᱧ, ᱪᱮᱫ ᱵᱤᱥ ᱦᱚᱸ ᱵᱟᱝ, ᱪᱮᱫ ᱦᱚᱸ ᱵᱟᱝ᱾ ᱢᱮᱱᱟ ᱠᱚ ᱟᱨ, ᱦᱮᱸ ᱪᱮ, ᱟᱨ ᱫᱚ ᱟᱹᱞᱤᱧ ᱞᱤᱧ ᱧᱮᱞᱮᱫᱼᱟ ᱚᱱᱟ ᱠᱚᱨᱮ, ᱦᱮᱸ ᱪᱮ᱾ ᱢᱟᱱᱮ, ᱱᱚᱣᱟ ᱢᱟ ᱛᱟᱵᱚ ᱥᱳᱥᱟᱞ ᱯᱨᱳᱜᱨᱟᱢ ᱠᱚ ᱢᱮᱱᱮᱫᱼᱟ ᱱᱟᱜ, ᱠᱟᱞᱪᱟᱨᱟᱞ ᱯᱨᱳᱜᱨᱟᱢ᱾ ᱱᱚᱣᱟ ᱠᱟᱞᱪᱟᱨᱟᱞ ᱯᱨᱳᱜᱨᱟᱢ ᱞᱤᱧ ᱧᱮᱞᱮᱫᱼᱟ, ᱮᱠᱷᱚᱱ ᱱᱚᱰᱮ ᱢᱟ ᱫᱤᱱ ᱵᱮᱲᱟ ᱠᱚ ᱚᱱᱟ ᱠᱩᱲᱤ ᱫᱚ ᱠᱚᱲᱟ ᱠᱩᱲᱤ ᱯᱟᱥᱴᱟ, ᱠᱚᱲᱟ ᱫᱚ ᱠᱚᱲᱟ ᱯᱟᱥᱴᱟ, ᱢᱟᱱᱮ ᱟᱞᱟᱜᱽ ᱟᱞᱟᱜᱽ᱾ ᱟᱞᱟᱜᱽ ᱟᱞᱟᱜᱽ᱾ ᱟᱨ ᱟᱹᱭᱩᱵ ᱮᱱᱠᱷᱟᱱ ᱢᱟ ᱱᱩᱠᱩ ᱢᱟᱱᱮ ᱤᱭᱟᱹ ᱞᱮᱠᱟ ᱠᱚ ᱠᱩᱯᱩᱫᱟᱹᱣ ᱠᱟᱱ ᱫᱚ, ᱢᱟᱱᱮ ᱡᱟᱦᱟᱱ ᱤᱭᱟᱹ ᱠᱚ ᱞᱮᱠᱟ᱾ ᱥᱤᱢ ᱥᱟᱺᱰᱤ ᱞᱮᱠᱟ᱾ ᱚᱱᱠᱟ ᱵᱤᱱ ᱢᱟᱨᱠ ᱵᱟᱲᱟ ᱟᱠᱟᱫ ᱠᱚᱣᱟ ᱪᱮ ᱵᱟᱝᱟ? ᱢᱟᱨᱠ ᱵᱟᱲᱟ ᱟᱠᱟᱫ ᱞᱤᱧ ᱜᱚ᱾ ᱟᱪᱪᱷᱟ᱾ ᱚᱱᱟ ᱠᱟᱛᱷᱟ ᱜᱮ ᱱᱟᱦᱟᱜ ᱞᱤᱧ ᱢᱮᱱᱮᱫᱼᱟ᱾ ᱟᱫᱚ ᱟᱵᱚ ᱠᱩᱲᱤ ᱵᱚᱱ ᱠᱩᱫᱮᱫ ᱠᱚᱣᱟ, ᱟᱵᱚ ᱪᱮᱫᱟᱜ ᱵᱟᱠᱚ ᱠᱩᱫᱮᱫ ᱵᱚᱱᱟ? ᱚᱱᱟ ᱵᱤᱱ ᱵᱷᱟᱹᱵᱤᱭᱮᱫᱼᱟ? ᱦᱳᱭ, ᱚᱱᱟ ᱞᱤᱧ ᱵᱷᱟᱹᱵᱤᱭᱮᱫᱼᱟ᱾ ᱟᱪᱪᱷᱟ, ᱟᱹᱞᱤᱧ ᱞᱤᱧ ᱞᱟᱹᱭ ᱟᱵᱤᱱᱟ? ᱦᱚᱸ, ᱞᱟᱹᱭ ᱯᱟᱹᱛᱭᱟᱹᱜ ᱟᱵᱤᱱ? ᱵᱟᱝ᱾ ᱮᱜᱳ, ᱟᱹᱞᱤᱧ ᱫᱚ, ᱧᱮᱞ ᱵᱤᱱ ᱦᱮᱸ ᱪᱮ, ᱟᱹᱞᱤᱧ ᱫᱚ, ᱟᱪᱪᱷᱟ, ᱱᱩᱭ, ᱟᱪᱪᱷᱟ, ᱟᱢ ᱫᱚᱢ ᱠᱩᱫᱟᱹᱣᱮᱫ ᱠᱚᱣᱟ ᱪᱮ ᱟᱢ ᱠᱚ ᱠᱩᱫᱟᱹᱣᱮᱫ ᱢᱮᱭᱟ? ᱤᱧ ᱠᱩᱫᱟᱹᱣ ᱞᱮᱫ ᱠᱚᱣᱟ, ᱟᱠᱚ ᱫᱚᱠᱚ ᱠᱩᱫᱟᱹᱣ ᱠᱟᱱ ᱨᱮᱥᱮ᱾ ᱟᱢ ᱦᱚᱸᱢ ᱠᱩᱫᱟᱹᱣᱮᱫ ᱠᱚᱣᱟ? ᱤᱧ ᱦᱚᱧ ᱠᱩᱫᱟᱹᱣ ᱞᱮᱫ ᱠᱚᱣᱟ, ᱵᱟᱠᱚ ᱠᱩᱫᱟᱹᱣ ᱠᱟᱱ ᱫᱚ᱾ ᱟᱪᱪᱷᱟ, ᱱᱩᱭ ᱛᱟᱵᱚ ᱵᱷᱚᱲᱡᱟᱭ ᱢᱮᱱᱮᱜᱼᱟ, ᱮᱠᱪᱩᱭᱮᱞᱤ ᱪᱮᱫᱟᱜ ᱟᱵᱚ ᱜᱮᱵᱚ ᱠᱩᱫᱟᱹᱣᱮᱫ ᱠᱚᱣᱟ? ᱚ, ᱵᱟᱥ, ᱟᱵᱚ ᱵᱟᱥ᱾ ᱢᱟᱹᱱᱢᱤ ᱠᱟᱱ ᱜᱮᱭᱟ ᱥᱮ? ᱟᱵᱚ ᱢᱟᱹᱱᱢᱤ ᱠᱟᱱ ᱜᱮᱭᱟ ᱵᱚᱱ᱾ ᱟᱠᱚ ᱢᱟᱹᱱᱢᱤ ᱠᱟᱱ ᱜᱮᱭᱟ ᱥᱮ? ᱦᱳᱭ, ᱵᱟᱥ᱾ ᱟᱨ ᱵᱟᱝᱠᱷᱟᱱ ᱫᱚ, ᱢᱟᱱᱮ, ᱟᱵᱚ ᱜᱮ ᱟᱨᱦᱚᱸ ᱵᱚ ᱟᱹᱥᱩᱞ ᱠᱚᱣᱟ, ᱦᱮᱸ ᱥᱮ? ᱟᱵᱚ ᱜᱮᱵᱚᱱ ᱟᱹᱥᱩᱞ ᱠᱚᱣᱟ᱾ ᱟᱹᱞᱤᱧ ᱱᱚᱣᱟ ᱢᱤᱫᱴᱤᱡ ᱥᱨᱤᱥᱴᱤ ᱨᱮᱱᱟᱜ ᱠᱟᱛᱷᱟ ᱞᱤᱧ ᱞᱟᱹᱭ ᱟᱵᱤᱱ ᱠᱟᱱᱟ᱾ ᱞᱟᱹᱭ ᱵᱤᱱ, ᱞᱟᱹᱭ ᱵᱤᱱ᱾ ᱟᱨ ᱥᱨᱤᱥᱴᱤ ᱨᱮᱱᱟᱜ ᱠᱟᱛᱷᱟ ᱱᱚᱣᱟᱭ ᱢᱮᱱᱮᱜᱼᱟ, ᱱᱚᱣᱟ ᱠᱩᱫᱟᱹᱣ ᱠᱩᱯᱩᱫᱟᱹᱣ ᱪᱟᱸᱫᱚ ᱵᱚᱸᱜᱟ ᱪᱮᱫ ᱞᱮᱠᱟᱭ ᱛᱚᱞ ᱟᱠᱟᱫᱼᱟ, ᱞᱟᱹᱭ ᱟᱵᱤᱱ ᱠᱟᱹᱱᱟᱹᱧ᱾ ᱱᱚᱣᱟ ᱫᱚ ᱪᱟᱸᱫᱚ ᱵᱚᱸᱜᱟᱭ ᱛᱚᱞ ᱞᱟᱜᱼᱟ ᱱᱚᱣᱟ ᱵᱟᱠᱷᱨᱟ, ᱠᱩᱲᱤ ᱦᱚᱯᱚᱱ ᱟᱥᱨᱟ ᱠᱚ ᱧᱟᱢ ᱵᱟᱠᱷᱨᱟ ᱛᱮ᱾ ᱦᱳᱭ, ᱟᱪᱪᱷᱟ᱾ ᱟᱫᱚ ᱱᱚᱣᱟ ᱨᱮᱱᱟᱜ ᱢᱤᱥᱤᱭᱩᱡᱽ ᱦᱩᱭᱩᱜ ᱠᱟᱱᱟ ᱱᱤᱛᱚᱜ ᱫᱚ᱾ ᱱᱚᱝᱠᱟ ᱟᱠᱟᱱᱟ, ᱢᱟᱱᱮ, ᱧᱮᱞ ᱵᱤᱱ ᱜᱚ, ᱪᱟᱸᱫᱚ ᱵᱚᱸᱜᱟ ᱱᱚᱣᱟ ᱦᱚᱸ ᱢᱤᱫᱴᱤᱡ ᱮ ᱛᱮᱭᱟᱨ ᱟᱠᱟᱫ᱾ ᱟᱵᱚ ᱛᱤᱱ ᱡᱚᱦᱚᱜ ᱛᱤᱨᱤ ᱯᱩᱨᱩᱥ ᱥᱚᱝᱥᱟᱨ ᱵᱚ ᱛᱮᱭᱟᱨᱟ ᱪᱮ, ᱜᱤᱫᱽᱨᱟᱹ ᱛᱟᱵᱚ ᱠᱚ ᱦᱩᱭᱩᱜᱼᱟ, ᱮᱱᱠᱷᱟᱱ ᱫᱚ ᱜᱤᱫᱽᱨᱟᱹ ᱫᱚ ᱠᱩᱲᱤ ᱦᱚᱲᱟᱜ ᱦᱚᱲᱢᱚ ᱨᱮ ᱚᱱᱟ ᱟᱡᱟᱜ ᱯᱷᱮᱴᱚᱥ ᱡᱟᱦᱟᱸ ᱠᱚ ᱢᱮᱱᱟ ᱤᱭᱩᱴᱮᱨᱟᱥ ᱨᱮ, ᱚᱸᱰᱮ ᱦᱟᱨᱟᱜᱼᱟᱭ᱾ ᱚᱱᱟ ᱨᱮᱱᱟᱜ ᱠᱚᱲᱟ ᱦᱚᱲᱟᱜ ᱦᱚᱲᱢᱚ ᱨᱮ ᱪᱮᱫᱟᱜ ᱵᱟᱭ ᱦᱟᱨᱟᱜ ᱠᱟᱱᱟ, ᱚᱱᱟ ᱞᱤᱧ ᱞᱟᱹᱭ ᱟᱵᱤᱱ ᱠᱟᱱᱟ᱾ ᱟᱵᱚ ᱠᱚᱲᱟ ᱦᱚᱲᱟᱜ ᱦᱚᱲᱢᱚ ᱫᱚ ᱥᱨᱤᱥᱴᱤ ᱨᱮ ᱢᱮᱱᱟᱜᱼᱟ, ᱟᱵᱚ ᱫᱚ ᱦᱟᱨᱰ, ᱥᱴᱨᱚᱝ ᱛᱟᱦᱮᱱ ᱫᱚᱨᱠᱟᱨ᱾ ᱥᱴᱨᱚᱝ ᱠᱚᱲᱟᱭ ᱛᱟᱦᱮᱱ ᱠᱷᱟᱱ ᱯᱩᱭᱥᱟᱹ ᱯᱷᱤᱡᱤᱠᱟᱞᱤ ᱪᱮ ᱯᱷᱟᱭᱱᱟᱱᱥᱤᱭᱟᱞᱤ ᱡᱚᱛᱚ ᱯᱨᱚᱠᱟᱨ ᱛᱮ ᱥᱴᱨᱚᱝ ᱮ ᱛᱟᱦᱮᱱ ᱠᱷᱟᱱ ᱩᱱᱤ ᱫᱚ ᱠᱩᱲᱤ ᱠᱚ ᱠᱩᱥᱤᱭᱟᱭᱟ᱾ ᱟᱨ ᱠᱩᱲᱤ ᱫᱚ ᱱᱚᱨᱚᱢᱮ ᱛᱟᱦᱮᱱ ᱠᱷᱟᱱ ᱩᱱᱤ ᱠᱩᱲᱤ ᱫᱚᱠᱚ ᱠᱩᱥᱤᱭᱟᱭᱟ ᱡᱚᱛᱚ᱾ ᱠᱟᱛᱷᱟ ᱵᱟᱨᱛᱟ ᱨᱮ, ᱥᱚᱵᱷᱟᱵ ᱨᱮ, ᱟᱪᱟᱨ ᱵᱮᱵᱚᱦᱟᱨ ᱨᱮ ᱱᱚᱨᱚᱢ ᱮ ᱛᱟᱦᱮᱱ᱾ ᱟᱫᱚ ᱡᱮᱦᱮᱛᱩ ᱠᱚᱲᱟ ᱦᱟᱨᱰ ᱜᱮᱭᱟᱭ, ᱠᱩᱲᱤ ᱱᱚᱨᱚᱢ ᱜᱮᱭᱟᱭ ᱪᱮ, ᱮᱱᱠᱷᱟᱱ ᱠᱩᱲᱤ ᱫᱚ ᱫᱤᱥᱚᱢ ᱫᱩᱱᱤᱭᱟᱹ ᱵᱟᱭ ᱥᱟᱢᱱᱟ ᱫᱟᱲᱮᱭᱟᱜᱼᱟ᱾ ᱵᱟᱦᱨᱮ ᱨᱮ ᱠᱟᱹᱢᱤ ᱠᱟᱱ ᱜᱮᱭᱟ ᱵᱚ ᱢᱚᱡᱽᱵᱩᱨᱤ ᱛᱮ, ᱠᱚᱲᱟ ᱡᱟᱦᱟᱸ ᱞᱮᱠᱟ ᱧᱤᱫᱟᱹ ᱫᱤᱱ ᱵᱟᱦᱨᱮ ᱨᱮ ᱠᱟᱹᱢᱤ ᱫᱟᱲᱮᱭᱟᱜᱼᱟ ᱠᱷᱩᱞᱟ ᱢᱚᱭᱫᱟᱱ ᱨᱮ, ᱠᱩᱲᱤ ᱫᱚ ᱚᱱᱠᱟ ᱫᱚ ᱵᱟᱭ ᱠᱟᱹᱢᱤ ᱫᱟᱲᱮᱭᱟᱜᱼᱟ᱾ ᱚᱱᱟ ᱪᱤᱠᱟᱹ ᱪᱟᱸᱫᱚ ᱵᱚᱸᱜᱟ ᱱᱚᱣᱟᱭ ᱰᱤᱥᱟᱭᱤᱰ ᱠᱮᱜᱼᱟ, ᱜᱤᱫᱽᱨᱟᱹ ᱫᱚ ᱡᱩᱫᱤ ᱦᱚᱲᱢᱚ ᱨᱮ ᱦᱟᱨᱟᱜᱼᱟᱭ, ᱠᱚᱲᱟ ᱦᱚᱲᱢᱚ ᱨᱮ ᱦᱟᱨᱟᱜ ᱠᱷᱟᱱ ᱩᱱᱤ ᱢᱟ ᱵᱟᱠᱚ ᱠᱟᱹᱢᱤ, ᱢᱟᱱᱮ ᱪᱟᱨᱟ ᱯᱟᱱᱛᱮ ᱪᱟᱞᱟᱜᱼᱟᱭ ᱪᱮ᱾ ᱮᱱᱠᱷᱟᱱ ᱮᱴᱠᱮᱴᱚᱬᱮᱜᱼᱟᱭ᱾ ᱮᱴᱠᱮᱴᱚᱬᱮᱜᱼᱟᱭ᱾ ᱦᱮᱸ ᱪᱮ? ᱟᱨ ᱩᱱᱤᱭᱟᱜ ᱦᱚᱲᱢᱚ ᱢᱟ ᱠᱚᱴᱷᱤᱱ ᱜᱮᱭᱟ, ᱚᱸᱰᱮ ᱜᱤᱫᱽᱨᱟᱹ ᱵᱟᱭ ᱦᱟᱨᱟ ᱫᱟᱲᱮᱭᱟᱜᱼᱟ ᱪᱮ᱾ ᱛᱚ ᱠᱩᱲᱤᱭᱟᱜ ᱦᱚᱲᱢᱚ ᱫᱚ ᱛᱟᱠᱚ ᱠᱚᱢᱚᱲ ᱜᱮᱭᱟ, ᱢᱟᱱᱮ ᱱᱚᱨᱚᱢ ᱜᱮᱭᱟ, ᱦᱮᱸ ᱪᱮ? ᱮᱱᱠᱷᱟᱱ ᱚᱱᱟ ᱨᱮᱫᱚ ᱜᱤᱫᱽᱨᱟᱹ ᱦᱟᱨᱟᱜ ᱨᱮᱱᱟᱜ ᱡᱷᱩᱞᱟᱹᱭ ᱛᱮᱭᱟᱨ ᱠᱮᱜᱼᱟ ᱪᱟᱸᱫᱚ ᱵᱚᱸᱜᱟ᱾ ᱟᱨ ᱱᱚᱣᱟ ᱵᱟᱠᱷᱨᱟᱭ ᱛᱮᱭᱟᱨ ᱠᱮᱜᱼᱟ ᱡᱮ ᱠᱩᱲᱤ ᱫᱚ ᱵᱤᱥᱮᱥ ᱵᱟᱠᱚ ᱠᱟᱢᱟᱣ ᱫᱟᱲᱮᱭᱟᱜᱼᱟ᱾ ᱱᱤᱛᱚᱜ ᱢᱟᱱᱮ ᱥᱤᱠᱷᱤᱛ ᱡᱩᱜᱽ ᱮᱱᱟ ᱢᱮᱱᱛᱮ ᱜᱮᱥᱮ, ᱢᱟᱱᱮ ᱠᱟᱹᱢᱤ ᱠᱟᱱᱟ ᱠᱚ, ᱪᱟᱹᱠᱨᱤ ᱠᱟᱱᱟ ᱠᱚ, ᱮᱱ ᱨᱮᱦᱚᱸ ᱳᱯᱮᱱᱞᱤ ᱱᱚᱝᱠᱟ ᱢᱟᱱᱮ ᱥᱮᱛᱟᱜ ᱟᱹᱭᱩᱵ ᱫᱚ ᱵᱟᱦᱨᱮ ᱨᱮ ᱵᱟᱭ ᱠᱟᱹᱢᱤ ᱫᱟᱲᱮᱭᱟᱜᱼᱟ ᱠᱩᱲᱤ᱾ ᱩᱱᱤ ᱵᱟᱠᱷᱨᱟ ᱯᱨᱚᱴᱮᱠᱥᱚᱱ ᱫᱚᱨᱠᱟᱨ᱾ ᱟᱨ ᱠᱚᱲᱟ ᱵᱟᱠᱷᱨᱟ ᱫᱚ ᱯᱨᱚᱴᱮᱠᱥᱚᱱ ᱵᱟᱭ ᱫᱚᱨᱠᱟᱨ᱾ ᱚᱱᱟ ᱪᱤᱠᱟᱹ ᱢᱮᱱᱟ, ᱜᱤᱫᱽᱨᱟᱹ ᱵᱷᱩᱞᱟᱹᱣ ᱫᱟᱭᱤᱛᱛᱚ, ᱫᱟᱠᱟ ᱩᱛᱩ, ᱱᱚᱣᱟ ᱫᱚ ᱪᱟᱸᱫᱚ ᱵᱚᱸᱜᱟ ᱠᱩᱲᱤ ᱴᱷᱮᱱᱮ ᱦᱟᱹᱴᱤᱧᱟᱫ ᱠᱚᱣᱟ, ᱦᱮᱸ ᱥᱮ? ᱟᱨ ᱠᱚᱲᱟ ᱫᱚ ᱢᱮᱱᱟ, ᱱᱩᱭ ᱫᱚ ᱨᱚᱯ ᱮᱱᱰ ᱴᱚᱯ, ᱜᱟᱫᱷᱟ ᱞᱮᱠᱟ ᱡᱟᱦᱟᱸ ᱨᱮᱜᱮ ᱫᱟᱜ ᱯᱚᱴᱚᱢ ᱟᱛᱮ ᱜᱤᱛᱤᱡ ᱠᱚᱜ ᱨᱮᱦᱚᱸ ᱚᱠᱚᱭᱟᱜ ᱯᱤᱸᱰᱟᱹ ᱨᱮ ᱜᱟᱱᱚᱜ ᱜᱮᱭᱟ᱾ ᱪᱮᱫ ᱦᱚᱸ ᱵᱟᱝ ᱠᱟᱱᱟ, ᱦᱮᱸ ᱥᱮ? ᱚᱱᱟ ᱪᱤᱠᱟᱹ ᱠᱚᱲᱟ ᱫᱚ ᱵᱟᱠᱚ ᱜᱤᱫᱽᱨᱟᱹ ᱟᱭᱚᱜᱼᱟ, ᱠᱩᱲᱤ ᱠᱚ ᱜᱤᱫᱽᱨᱟᱹ ᱟᱭᱚᱜᱼᱟ᱾ ᱦᱚᱸ, ᱵᱟᱫ ᱵᱟᱹᱠᱤ ᱱᱤᱛᱚᱜ ᱞᱤᱧ ᱞᱟᱹᱭᱟ, ᱢᱟᱱᱮ ᱠᱩᱫᱟᱹᱣ ᱠᱩᱯᱩᱫᱟᱹᱣ, ᱱᱚᱣᱟ ᱫᱚ ᱪᱟᱸᱫᱚ ᱵᱚᱸᱜᱟ ᱪᱮᱫ ᱪᱤᱠᱟᱹᱭ ᱛᱮᱭᱟᱨ ᱞᱮᱫᱼᱟ ᱠᱩᱫᱟᱹᱣ ᱠᱩᱯᱩᱫᱟᱹᱣ ᱫᱚ? ᱠᱚᱲᱟ ᱵᱚ ᱠᱩᱫᱟᱹᱣ, ᱠᱩᱲᱤ ᱠᱚ ᱠᱩᱫᱟᱹᱣ ᱦᱚᱪᱚᱜᱼᱟ᱾ ᱱᱚᱣᱟ ᱵᱟᱠᱷᱨᱟ ᱠᱩᱲᱤ ᱫᱚᱠᱚ, ᱢᱟᱱᱮ, ᱫᱟᱲᱮ ᱨᱮᱠᱚ ᱠᱚᱢ ᱜᱮᱭᱟ᱾ ᱩᱱᱠᱩ ᱫᱚ ᱠᱮᱵᱚᱞ ᱟᱵᱚ ᱠᱷᱚᱱ ᱫᱚ ᱯᱟᱣᱟᱨ ᱫᱚᱠᱚ ᱯᱟᱣᱟᱨᱟ, ᱯᱟᱣᱟᱨ ᱫᱚ ᱟᱠᱚ ᱜᱮ ᱵᱮᱥᱤ ᱠᱚ ᱯᱟᱣᱟᱨᱟ᱾ ᱚᱱᱟ ᱫᱚ ᱯᱚᱞᱤᱴᱤᱠᱥ ᱨᱮ᱾ ᱟᱡ ᱡᱩᱫᱤ ᱚᱠᱚᱭ ᱪᱮᱨᱦᱟᱣ ᱵᱟᱲᱟ ᱟᱛᱮ, ᱯᱤᱱ ᱵᱟᱹᱡᱤ ᱟᱛᱮ ᱟᱹᱵᱤᱱᱟᱜ ᱮᱜᱮᱱᱥᱴ ᱨᱮ ᱢᱤᱫ ᱦᱚᱲᱮ ᱤᱭᱟᱹᱭᱟ, ᱥᱟᱡᱟᱣᱮᱭᱟ, ᱢᱟᱱᱮ ᱢᱚᱱᱮ ᱛᱟᱭ ᱟᱹᱵᱤᱱᱟᱜ ᱵᱤᱨᱩᱫᱽ ᱨᱮ ᱰᱮᱵᱷᱞᱚᱯᱟᱭ, ᱦᱮᱸ ᱥᱮ? ᱮᱱᱠᱷᱟᱱ ᱩᱱᱤ ᱦᱚᱲ ᱟᱹᱵᱤᱱᱮ ᱫᱟᱞ ᱜᱚᱡ ᱫᱟᱲᱮᱭᱟᱵᱤᱱᱟ᱾ ᱚᱱᱟ ᱯᱟᱣᱟᱨ ᱛᱟᱠᱚ ᱢᱮᱱᱟᱜᱼᱟ, ᱠᱤᱱᱛᱩ ᱟᱹᱵᱤᱱ ᱥᱟᱞᱟᱜ ᱰᱟᱭᱨᱮᱠᱴᱞᱤ ᱱᱚᱝᱠᱟ ᱯᱷᱤᱡᱤᱠᱟᱞᱤ ᱛᱟᱯᱟᱢ ᱫᱚ ᱵᱟᱭ ᱫᱟᱲᱮᱭᱟᱜᱼᱟ᱾ ᱛᱚ ᱱᱚᱣᱟ ᱛᱟᱯᱟᱢ ᱫᱟᱲᱮ ᱵᱟᱹᱱᱩᱜ ᱟᱱᱟᱝ ᱠᱩᱲᱤ ᱴᱷᱮᱱ, ᱦᱮᱸ ᱥᱮ? ᱮᱱᱠᱷᱟᱱ ᱠᱩᱲᱤ ᱫᱚ ᱢᱟᱱᱮ ᱮᱠᱪᱩᱭᱮᱞᱤ ᱟᱥᱨᱟ ᱤᱫᱤ ᱥᱟᱱᱟᱭᱟ ᱠᱚᱲᱟ, ᱢᱟᱱᱮ ᱠᱚᱲᱟ ᱫᱚ ᱟᱹᱥᱩᱞᱤᱡ, ᱠᱩᱲᱤ ᱫᱚ ᱟᱹᱥᱩᱞ ᱦᱚᱪᱚᱜᱤᱡ᱾ ᱮᱱᱠᱷᱟᱱ ᱠᱚᱲᱟ ᱪᱮᱫ ᱞᱟᱹᱜᱤᱫ ᱠᱩᱲᱤ ᱟᱹᱥᱩᱞᱮᱭᱟ? ᱧᱮᱞ ᱵᱤᱱ, ᱟᱹᱥᱩᱞ ᱠᱚᱣᱟ ᱵᱚ, ᱚᱱᱟ ᱨᱮᱱᱟᱜ ᱢᱤᱫᱴᱤᱡ ᱠᱟᱨᱚᱱ ᱢᱮᱱᱟᱜᱼᱟ᱾ ᱱᱤᱡᱮᱨᱟᱜ ᱛᱚ ᱞᱟᱡ ᱢᱮᱱᱟᱜᱼᱟ, ᱦᱮᱸ ᱪᱮ? ᱟᱨᱚ ᱮᱴᱟᱜ ᱦᱚᱲ ᱦᱚᱯᱚᱱ ᱮᱨᱟ ᱪᱮᱫ ᱞᱮᱠᱟ ᱨᱮᱢ ᱟᱹᱥᱩᱞᱮᱭᱟ? ᱚᱱᱟ ᱪᱤᱠᱟᱹ ᱪᱟᱸᱫᱚ ᱵᱚᱸᱜᱟ ᱟᱵᱚᱣᱟᱜ ᱵᱚᱰᱤ ᱨᱮ ᱪᱮᱫ ᱮ ᱪᱤᱠᱟᱹ ᱠᱮᱜᱼᱟ? ᱢᱮᱞ ᱯᱷᱤᱢᱮᱞ ᱵᱟᱨᱭᱟ ᱦᱚᱨᱢᱚᱱ, ᱟᱹᱞᱤᱧ ᱢᱮᱰᱤᱠᱮᱞ ᱞᱟᱭᱤᱱ ᱨᱮ ᱟᱹᱞᱤᱧ ᱠᱟᱹᱢᱤᱭᱟ, ᱵᱤᱱ ᱵᱟᱲᱟᱭᱟ᱾ ᱢᱮᱞ ᱯᱷᱤᱢᱮᱞ ᱦᱚᱨᱢᱚᱱ ᱵᱟᱨᱭᱟ ᱛᱮᱭᱟᱨ ᱠᱮᱜᱼᱟ᱾ ᱠᱩᱲᱤ ᱴᱷᱮᱱ ᱫᱚ ᱢᱟᱱᱮ ᱮᱥᱴᱨᱳᱡᱮᱱ ᱢᱮᱱᱛᱮ ᱦᱚᱨᱢᱚᱱ ᱛᱟᱦᱮᱸᱭᱮᱱᱟ, ᱟᱨ ᱠᱚᱲᱟ ᱴᱷᱮᱱ ᱫᱚ ᱢᱟᱱᱮ ᱱᱚᱣᱟ ᱤᱭᱟᱹ ᱦᱚᱨᱢᱚᱱ ᱪᱮᱫ ᱠᱚ ᱢᱮᱛᱟᱜᱼᱟ, ᱴᱮᱥᱴᱳᱥᱴᱮᱨᱚᱱ᱾ ᱱᱚᱣᱟ ᱵᱟᱨᱭᱟ ᱦᱚᱨᱢᱚᱱ ᱫᱚ ᱢᱮᱱ ᱞᱮᱠᱷᱟᱱ ᱟᱵᱚ ᱢᱩᱨᱩᱠ ᱵᱷᱟᱥᱟ ᱛᱮᱫᱚ ᱯᱤᱛ ᱠᱟᱱᱟ, ᱢᱟᱱᱮ ᱦᱚᱲᱢᱚ ᱨᱮᱱᱟᱜ ᱮᱠᱥᱟᱭᱤᱴᱢᱮᱱᱴ ᱯᱤᱛ, ᱤᱨᱮᱠᱥᱚᱱ ᱯᱤᱛ᱾ ᱢᱟᱱᱮ ᱱᱚᱣᱟ ᱯᱤᱛ ᱫᱚ ᱵᱟᱨ ᱯᱨᱚᱠᱟᱨᱟ, ᱠᱩᱲᱤᱭᱟᱜ ᱯᱤᱛ ᱡᱟᱦᱟᱸ ᱛᱟᱠᱚ ᱦᱚᱨᱢᱚᱱ ᱛᱟᱠᱚ ᱡᱟᱦᱟᱸ ᱠᱚ ᱢᱮᱛᱟᱜ ᱠᱟᱱᱟ, ᱥᱮᱠᱥᱩᱣᱟᱞ ᱦᱚᱨᱢᱚᱱ, ᱦᱮᱸ ᱥᱮ, ᱚᱱᱟ ᱵᱷᱮᱜᱟᱨᱮ ᱛᱮᱭᱟᱨ ᱠᱮᱜᱼᱟ ᱡᱟᱦᱟᱸ ᱮᱥᱴᱨᱳᱡᱮᱱ, ᱟᱨ ᱠᱚᱲᱟ ᱠᱚᱣᱟᱜ ᱴᱮᱥᱴᱳᱥᱴᱮᱨᱚᱱ ᱱᱚᱣᱟ ᱵᱷᱮᱜᱟᱨᱮ ᱛᱮᱭᱟᱨ ᱠᱮᱜᱼᱟ᱾ ᱠᱚᱲᱟ ᱠᱚᱣᱟᱜ ᱡᱟᱦᱟᱸ ᱦᱚᱨᱢᱚᱱ, ᱚᱱᱟ ᱫᱚ ᱮᱜᱨᱮᱥᱤᱵᱷ ᱜᱮᱭᱟ᱾ ᱮᱜᱨᱮᱥᱤᱵᱷ ᱢᱟᱱᱮ ᱩᱛᱛᱮᱡᱤᱛ ᱜᱮᱭᱟ᱾ ᱩᱛᱛᱮᱡᱤᱛ ᱢᱟᱱᱮ ᱟᱠᱨᱚᱢᱚᱠ᱾ ᱟᱠᱨᱚᱢᱚᱠ ᱢᱟᱱᱮ ᱟᱠᱨᱚᱢᱚᱱ᱾ ᱟᱠᱨᱚᱢᱚᱱ᱾ ᱠᱚᱲᱟ ᱢᱟᱱᱮ ᱟᱠᱨᱚᱢᱚᱱᱮ ᱜᱟᱹᱞᱛᱤᱭᱟᱭ ᱠᱚᱲᱟ᱾ ᱟᱠᱨᱚᱢᱚᱱ ᱠᱮᱫ ᱠᱷᱟᱱᱮ ᱮᱱᱠᱷᱟᱱ ᱠᱚᱲᱟ ᱪᱮᱫ ᱠᱚ ᱪᱤᱠᱟᱹᱭᱟ? ᱛᱟᱭᱱᱚᱢ ᱫᱚᱠᱚ ᱥᱟᱵ ᱟᱭᱟ᱾ ᱟᱢ ᱱᱚᱝᱠᱟᱢ ᱵᱟᱹᱲᱤᱡ ᱟᱠᱟᱫ, ᱱᱚᱣᱟ ᱫᱟᱭᱤᱛᱛᱚ ᱤᱫᱤ ᱢᱮ᱾ ᱱᱚᱣᱟ ᱫᱟᱭᱤᱛᱛᱚ ᱤᱫᱤ ᱢᱮ᱾ ᱚᱱᱟ ᱪᱟᱸᱫᱳ ᱵᱚᱸᱜᱟ ᱱᱚᱣᱟᱭ ᱛᱮᱭᱟᱨ ᱠᱮᱜᱼᱟ, ᱪᱮᱫᱟᱜ? ᱠᱩᱲᱤ ᱮᱱᱟᱝ ᱟᱥᱨᱟᱭ ᱧᱟᱢ ᱫᱟᱲᱮᱭᱟᱜᱼᱟ᱾ ᱟᱨ ᱠᱩᱲᱤ ᱡᱩᱫᱤ ᱠᱚ ᱟᱠᱨᱚᱢᱚᱬ ᱵᱚᱱᱟ ᱦᱩᱱᱟᱹᱝ ᱟᱵᱚ, ᱟᱜᱨᱮᱥᱤᱵᱷ ᱦᱚᱨᱢᱚᱱ ᱛᱟᱠᱚ ᱦᱩᱱᱟᱹᱝ ᱛᱟᱦᱮᱱᱟ, ᱠᱩᱫᱟᱹᱣ ᱨᱮᱱᱟᱜ ᱦᱚᱨᱢᱚᱱ ᱛᱟᱠᱚ ᱛᱟᱦᱮᱱᱟ, ᱮᱱᱠᱷᱟᱱ ᱫᱚ ᱦᱩᱱᱟᱹᱝ ᱟᱵᱚ ᱫᱚ ᱠᱩᱲᱤ ᱫᱚ ᱵᱟᱠᱚ ᱟᱹᱥᱩᱞ ᱫᱟᱲᱮᱭᱟᱵᱚᱱ ᱫᱚ᱾ ᱩᱱᱤᱭᱟᱜ ᱢᱟᱱᱮ ᱠᱚᱢᱚᱲ ᱦᱚᱲᱢᱚ, ᱡᱟᱦᱟᱸ ᱠᱚ ᱢᱮᱛᱟᱜᱼᱟ ᱱᱚᱨᱚᱢ ᱦᱚᱲᱢᱚ, ᱱᱚᱨᱚᱢ ᱦᱚᱲᱢᱚ ᱛᱮ ᱟᱡ ᱫᱤᱥᱚᱢ ᱫᱩᱱᱤᱭᱟᱹ ᱯᱷᱟᱭᱤᱴ ᱟᱛᱮ ᱟᱹᱵᱤᱱ ᱟᱹᱥᱩᱞ ᱫᱟᱲᱮᱭᱟᱵᱤᱱᱟ ᱪᱮ ᱟᱹᱞᱤᱧ ᱟᱹᱥᱩᱞ ᱫᱟᱲᱮᱭᱟᱞᱤᱧᱟ? ᱢᱩᱥᱠᱤᱞ ᱜᱮᱭᱟ, ᱢᱩᱥᱠᱤᱞ ᱜᱮᱭᱟ, ᱛᱚ ᱢᱩᱥᱠᱤᱞ ᱜᱮᱭᱟ᱾ ᱟᱵᱚ ᱵᱚ ᱟᱹᱥᱩᱞ ᱫᱟᱲᱮᱭᱟᱠᱚᱣᱟ, ᱚᱱᱟ ᱪᱤᱠᱟᱹ ᱟᱵᱚ ᱴᱷᱮᱱ ᱱᱚᱝᱠᱟᱱ ᱦᱚᱲᱢᱚ ᱛᱮᱭᱟᱨ ᱟᱠᱟᱫ ᱪᱟᱸᱫᱳ ᱵᱚᱸᱜᱟ, ᱟᱵᱚ ᱫᱚ ᱢᱟᱲᱟᱝ ᱠᱩᱫᱟᱹᱣ ᱥᱟᱱᱟ ᱵᱚᱱᱟ᱾ ᱚᱱᱟ ᱨᱮᱱᱟᱜ ᱠᱟᱨᱚᱱ ᱦᱚᱸᱞᱤᱧ ᱞᱟᱹᱭ ᱟᱹᱵᱤᱱ ᱠᱟᱱᱟ᱾ ᱟᱵᱚ ᱮᱠᱥᱟᱭᱴᱮᱥᱚᱱ, ᱮᱠᱥᱟᱭᱴᱢᱮᱱᱴ, ᱦᱮᱸ ᱥᱮ? ᱡᱟᱦᱟᱸ ᱠᱚ ᱢᱮᱛᱟᱜᱼᱟ, ᱢᱟᱱᱮ ᱤᱨᱮᱠᱥᱚᱱ᱾ ᱤᱨᱮᱠᱥᱚᱱ ᱫᱚ ᱟᱵᱚᱣᱟᱜ ᱟᱨ ᱟᱠᱚᱣᱟᱜ ᱢᱚᱫᱽᱫᱷᱮ ᱨᱮ ᱪᱮᱫ ᱦᱩᱭᱱᱟ? ᱟᱵᱚᱣᱟᱜ ᱢᱟᱲᱟᱝ ᱤᱨᱮᱠᱥᱚᱱᱚᱜᱼᱟ᱾ ᱟᱵᱚᱣᱟᱜ ᱢᱟᱲᱟᱝ ᱟᱜᱨᱮᱥᱤᱵᱷᱚᱜᱼᱟ᱾ ᱟᱠᱨᱚᱢᱚᱠ ᱡᱟᱦᱟᱸ ᱰᱮᱵᱷᱞᱚᱯᱟᱭ ᱟᱵᱚ ᱴᱷᱮᱱ ᱢᱟᱲᱟᱝ᱾ ᱟᱵᱚ ᱴᱷᱮᱱ ᱫᱷᱚᱨᱟ ᱡᱚ ᱱᱚᱣᱟ ᱱᱚᱝᱠᱟ ᱟᱨᱦᱚᱸ ᱥᱤᱥᱴᱮᱢ ᱟᱠᱟᱱᱟ, ᱠᱩᱲᱤ ᱠᱚᱣᱟᱜ ᱫᱚ ᱛᱟᱠᱚ ᱟᱵᱚ ᱠᱷᱚᱱ ᱫᱚ ᱛᱤᱱ ᱜᱩᱬ ᱵᱮᱥᱤ ᱜᱮᱭᱟ᱾ ᱟᱵᱚᱣᱟᱜ ᱡᱩᱫᱤ 100, ᱟᱠᱚ ᱫᱚ 300᱾ ᱵᱩᱡᱷᱟᱹᱣ ᱠᱮᱜᱼᱟ ᱵᱤᱱ? ᱠᱤᱱᱛᱩ ᱰᱤᱯᱷᱟᱨᱮᱱᱥ ᱟᱠᱚᱣᱟᱜ ᱵᱮᱥᱤ ᱜᱮᱭᱟ, ᱮᱱᱠᱷᱟᱱ ᱪᱮᱫᱟᱜ ᱟᱵᱚ ᱠᱚ ᱠᱩᱫᱟᱹᱣᱮᱫ ᱵᱚᱱᱟ? ᱚᱱᱟ ᱱᱤᱛᱚᱜ ᱯᱚᱭᱮᱱᱴ᱾ ᱟᱵᱚ ᱜᱮᱵᱚ ᱠᱩᱫᱟᱹᱣᱮᱫ ᱠᱚᱣᱟ᱾ ᱟᱵᱚ ᱢᱟ ᱵᱟᱠᱚ ᱠᱩᱫᱟᱹᱣᱮᱫ, ᱟᱠᱚᱣᱟᱜ 300 ᱟᱵᱚ ᱠᱷᱚᱱ ᱵᱮᱥᱤ ᱜᱮᱭᱟ, ᱢᱟᱱᱮ ᱛᱤᱱ ᱜᱩᱬᱟ, ᱟᱨ ᱟᱵᱚᱣᱟᱜ ᱫᱚ ᱮᱠ ᱜᱩᱬᱟ᱾ ᱮᱠ ᱜᱩᱬᱟ᱾ ᱦᱮᱸ ᱪᱮ? ᱚᱱᱟ ᱥᱮᱠᱥᱩᱣᱟᱞ ᱦᱚᱨᱢᱚᱱ, ᱦᱮᱸ ᱪᱮ? ᱥᱮᱠᱥᱩᱣᱟᱞ᱾ ᱠᱤᱱᱛᱩ ᱮᱱᱦᱚᱸ ᱟᱵᱚ ᱜᱮᱵᱚ ᱠᱩᱫᱟᱹᱣᱮᱫ ᱠᱚᱣᱟ, ᱦᱮᱸ ᱪᱮ? ᱢᱟᱢᱟ, ᱢᱤᱫᱴᱮᱱ ᱟᱸᱡᱚᱢ ᱵᱤᱱ, ᱟᱸᱡᱚᱢ ᱯᱩᱨᱟᱹᱣ ᱞᱮᱵᱤᱱ᱾ ᱟᱠᱚ ᱫᱚ ᱵᱟᱠᱚ ᱠᱩᱫᱟᱹᱣᱮᱫ᱾ ᱚᱱᱟ ᱨᱮᱱᱟᱜ ᱠᱟᱨᱚᱱ ᱞᱤᱧ ᱞᱟᱹᱭ ᱟᱹᱵᱤᱱ ᱠᱟᱱᱟ᱾ ᱱᱚᱣᱟ ᱦᱚᱨᱢᱚᱱ ᱡᱟᱦᱟᱸ ᱞᱮᱠᱟᱭ ᱛᱮᱭᱟᱨ ᱟᱠᱟᱫ, ᱢᱟᱱᱮ ᱱᱚᱣᱟ ᱱᱚᱝᱠᱟ ᱟᱠᱟᱱᱟ, ᱟᱵᱚᱣᱟᱜ ᱫᱚ ᱢᱟᱱᱮ ᱡᱟᱦᱟᱸ ᱞᱮᱠᱟ ᱞᱤᱧ ᱢᱮᱱᱟ, ᱜᱤᱛᱤᱞ ᱞᱚᱞᱚᱜᱼᱟ ᱢᱟᱲᱟᱝ ᱛᱮᱠᱚ ᱫᱟᱜ ᱞᱚᱞᱚᱜᱼᱟ ᱢᱟᱲᱟᱝ, ᱢᱟ ᱞᱟᱹᱭ ᱵᱤᱱ᱾ ᱜᱤᱛᱤᱞ᱾ ᱜᱤᱛᱤᱞ, ᱟᱵᱚᱣᱟᱜ ᱫᱚ, ᱟᱵᱚᱣᱟᱜ ᱦᱚᱨᱢᱚᱱ ᱫᱚ ᱜᱤᱛᱤᱞ ᱠᱟᱱᱟ᱾ ᱟᱨ ᱟᱠᱚᱣᱟᱜ ᱦᱚᱨᱢᱚᱱ ᱫᱚ ᱫᱟᱜ ᱠᱟᱱᱟ᱾ ᱫᱟᱜ ᱠᱟᱱᱟ᱾ ᱟᱨ ᱟᱠᱚᱣᱟᱜ ᱦᱚᱨᱢᱚᱱ ᱫᱟᱜ ᱫᱚ ᱵᱮᱥᱤ ᱜᱮᱭᱟ᱾ ᱯᱨᱤᱛᱷᱤᱵᱤ ᱥᱟᱨᱟ ᱨᱮᱦᱚᱸ ᱫᱟᱜ ᱫᱚ ᱵᱮᱥᱤ ᱜᱮᱭᱟ᱾ 70%᱾ ᱦᱳᱭ, ᱟᱨ ᱟᱵᱚᱣᱟᱜ ᱜᱤᱛᱤᱞ ᱫᱚ ᱛᱟᱵᱚ ᱠᱚᱢ ᱜᱮᱭᱟ, ᱦᱮᱸ ᱪᱮ? ᱠᱚᱢ ᱜᱮᱭᱟ᱾ ᱜᱤᱛᱤᱞ ᱫᱚ, 50%᱾ ᱦᱳᱭ, ᱜᱤᱛᱤᱞ ᱫᱚ ᱥᱚᱸᱜᱮ ᱞᱚᱞᱚᱜᱼᱟ᱾ ᱮᱱᱠᱷᱟᱱ ᱱᱚᱝᱠᱟ ᱟᱠᱟᱱᱟ, ᱜᱤᱛᱤᱞ ᱛᱤᱱ ᱡᱚᱦᱚᱜ ᱞᱚᱞᱚᱜᱼᱟ, ᱢᱟᱱᱮ 1%, 2%, 3%, ᱚᱱᱠᱟ 75% ᱛᱤᱱ ᱡᱚᱦᱚᱜ ᱞᱚᱞᱚ ᱪᱟᱵᱟᱜᱼᱟ, ᱤᱱᱟᱹᱜ ᱫᱷᱟᱹᱵᱤᱡ ᱫᱟᱜ ᱫᱚ ᱱᱟᱦᱟᱜ ᱪᱮᱫ ᱦᱚᱸ ᱵᱟᱭ ᱞᱚᱞᱚ ᱟᱠᱟᱱᱟ᱾ ᱵᱩᱡᱷᱟᱹᱣ ᱠᱮᱜᱼᱟ ᱵᱮᱱ? ᱫᱟᱜ ᱫᱚ ᱵᱟᱭ ᱞᱚᱞᱚ ᱟᱠᱟᱱᱟ᱾ ᱦᱮᱸ, ᱜᱤᱛᱤᱞ ᱛᱤᱱ ᱡᱚᱦᱚᱜ ᱢᱟᱲᱟᱝ ᱨᱮ ᱞᱚᱞᱚᱜ ᱠᱟᱱᱟ ᱪᱮ, ᱚᱱᱟ ᱞᱚᱞᱚ ᱛᱮ ᱩᱱᱤ ᱫᱚ ᱠᱩᱫᱟᱹᱣ ᱠᱟᱱᱟᱭ᱾ ᱩᱱᱤ ᱠᱩᱫᱟᱹᱣ ᱠᱟᱱᱟᱭ, ᱩᱱᱤ ᱟᱠᱨᱚᱢᱚᱬᱮ ᱮᱦᱚᱵᱟ, ᱩᱱᱤ ᱟᱜᱨᱮᱥᱤᱵᱷ ᱜᱮᱭᱟ, ᱩᱱᱤ, ᱟᱜᱨᱮᱥᱤᱵᱷ ᱜᱮᱭᱟ᱾ ᱦᱮᱸ ᱪᱮ? ᱩᱱᱤ ᱚᱱᱟ ᱯᱚᱨᱮ ᱨᱮ ᱠᱚᱲᱟ ᱪᱮᱫ ᱮ ᱪᱤᱠᱟᱹᱜ ᱠᱟᱱᱟ? ᱵᱞᱮᱠᱢᱮᱞ ᱦᱚᱪᱚᱜ ᱠᱟᱱᱟᱭ᱾ ᱠᱩᱫᱟᱹᱣᱤᱧ ᱠᱟᱱᱟᱢ, ᱠᱟᱛᱷᱟᱧ ᱠᱟᱱᱟᱢ, ᱫᱟ ᱦᱟᱱᱟ ᱡᱚᱢᱟᱜ ᱠᱤᱨᱤᱧᱟᱹᱧ ᱢᱮ, ᱫᱟ ᱦᱟᱱᱮ ᱞᱩᱜᱽᱲᱤ ᱠᱤᱨᱤᱧᱟᱹᱧ ᱢᱮ, ᱥᱟᱭᱟ ᱥᱟᱹᱲᱤ ᱰᱮᱸᱜᱟ ᱰᱚᱨᱟ ᱡᱚᱛᱚᱣᱟᱜ ᱢᱟᱱᱮ ᱟᱹᱵᱤᱱ ᱠᱤᱨᱤᱧ ᱯᱟᱲᱟᱣ ᱟᱵᱤᱱ ᱠᱟᱱᱟ᱾ ᱪᱤᱠᱟᱹᱛᱮ ᱟᱹᱵᱤᱱᱟᱜ ᱞᱚᱞᱚᱜ ᱠᱟᱱᱟ ᱵᱷᱤᱛᱤᱨ ᱨᱮ᱾ ᱟᱹᱵᱤᱱᱟᱜ ᱵᱟᱱᱫᱩᱠ ᱳᱡᱚᱱᱚᱜ ᱠᱟᱱᱟ, ᱢᱟᱲᱟᱝ ᱨᱮ ᱜᱩᱞᱤ ᱟᱹᱵᱤᱱ ᱢᱟᱲᱟᱝ ᱠᱩᱧ ᱯᱟᱲᱟᱣ ᱟᱵᱤᱱᱟ᱾ ᱛᱚ ᱟᱹᱵᱤᱱ ᱛᱤᱱ ᱡᱚᱦᱚᱜ 75% ᱛᱟᱹᱵᱤᱱ ᱞᱚᱞᱚ ᱪᱟᱵᱟᱭᱮᱱᱟ, ᱟᱡᱟᱜ ᱩᱱ ᱡᱚᱦᱚᱜ ᱮᱠ ᱪᱟᱹᱞᱩᱜᱼᱟ᱾ ᱟᱹᱵᱤᱱᱟᱜ ᱛᱤᱱ ᱡᱚᱦᱚᱜ 100 ᱠᱚᱵᱷᱚᱨᱚᱜᱼᱟ, ᱟᱡᱟᱜ ᱩᱱ ᱡᱚᱦᱚᱜ 25 ᱢᱟᱛᱨᱚ ᱪᱟᱞᱟᱣ ᱠᱚᱜᱼᱟ᱾ ᱢᱟᱱᱮ ᱡᱟᱦᱟᱸᱴᱟᱜ ᱩᱛᱛᱮᱡᱤᱛ, ᱚᱱᱠᱟᱱᱟᱜ ᱪᱟᱸᱫᱚ ᱵᱚᱸᱜᱟᱭ ᱯᱷᱤᱴᱤᱝ ᱟᱠᱟᱫ᱾ ᱱᱚᱣᱟ ᱪᱮᱫ ᱪᱤᱠᱟᱹ ᱚᱱᱠᱟᱭ ᱯᱷᱤᱴᱤᱝ ᱟᱠᱟᱫ ᱞᱤᱧ ᱞᱟᱹᱭ ᱠᱮᱭᱟ, ᱵᱩᱡᱷᱟᱹᱣ ᱫᱟᱵᱤᱱ? ᱱᱚᱣᱟ ᱨᱮᱱᱟᱜ ᱠᱟᱨᱚᱱ ᱦᱩᱭᱱᱟ ᱟᱠᱚ ᱠᱚ ᱟᱹᱥᱩᱞ ᱦᱚᱪᱚᱜ ᱢᱟ ᱵᱟᱠᱷᱨᱟ᱾ ᱚᱠᱚᱭ ᱟᱹᱥᱩᱞ ᱠᱚᱣᱟ ᱠᱚ ᱵᱟᱝᱠᱷᱟᱱ? ᱟᱹᱵᱤᱱ ᱡᱩᱫᱤ ᱠᱩᱫᱟᱹᱣ ᱵᱤᱱᱟᱭ, ᱮᱱᱠᱷᱟᱱ ᱟᱹᱵᱤᱱ ᱠᱩᱫᱟᱹᱣ ᱠᱤᱱ ᱟᱡ ᱟᱹᱥᱩᱞ ᱫᱟᱲᱮᱭᱟᱵᱤᱱᱟ? ᱵᱟᱭ ᱟᱹᱥᱩᱞ ᱫᱟᱲᱮᱭᱟᱵᱤᱱᱟ᱾ ᱨᱟᱡᱽᱱᱤᱛᱤ ᱫᱟᱲᱮᱭᱟᱜᱼᱟ, ᱜᱚᱡ ᱦᱚᱪᱚ ᱫᱟᱲᱮᱭᱟᱵᱤᱱᱟ᱾ ᱪᱤᱠᱟᱹᱛᱮ ᱟᱨᱚ ᱟᱜᱨᱮᱥᱤᱵᱷ ᱵᱟᱞᱟᱭ ᱧᱟᱢᱮᱭᱟ ᱩᱱᱤ, ᱢᱟᱱᱮ ᱨᱤᱡᱷᱟᱹᱣ ᱟᱛᱮ ᱟᱹᱵᱤᱱ ᱱᱩᱭ ᱜᱚᱡᱮ ᱯᱮ ᱛᱚ, ᱚᱱᱠᱟ ᱦᱩᱭ ᱫᱟᱲᱮᱭᱟᱜᱼᱟ᱾ ᱢᱟᱱᱮ ᱚᱱᱠᱟ ᱫᱚ ᱵᱟᱠᱚ ᱚᱱᱠᱟᱱᱟ᱾ ᱥᱟᱱᱟᱢ ᱠᱩᱲᱤ ᱡᱟᱹᱛᱤ ᱴᱷᱮᱱ ᱠᱷᱚᱱ ᱤᱠᱟᱹ ᱦᱚᱸᱧ ᱠᱷᱚᱡᱚᱜ ᱠᱟᱱᱟ, ᱤᱧᱟᱹᱜ ᱢᱚᱪᱟ ᱠᱷᱚᱱ ᱡᱩᱫᱤ ᱵᱮᱵᱟᱹᱲᱤᱡ ᱡᱟᱦᱟᱱᱟᱜ ᱚᱰᱚᱠ, ᱮᱠᱪᱩᱭᱮᱞᱤ ᱱᱮᱪᱟᱨ ᱠᱟᱱᱟ ᱱᱚᱣᱟ ᱫᱚ᱾ ᱛᱚ ᱟᱹᱵᱤᱱ ᱛᱤᱱ ᱡᱚᱦᱚᱜ 75% ᱠᱨᱚᱥ ᱮᱱᱟ, ᱟᱡᱟᱜ 1 ᱮᱦᱚᱵᱚᱜ ᱠᱟᱱᱟ᱾ ᱟᱹᱵᱤᱱ 100 ᱠᱚᱵᱷᱚᱨᱚᱜ ᱡᱚᱦᱚᱜ ᱟᱡᱟᱜ 25, ᱮᱱᱠᱷᱟᱱ ᱨᱮᱥᱴ ᱛᱤᱱᱟᱹᱜ ᱛᱟᱭ ᱥᱟᱨᱮᱡ ᱮᱱᱟ ᱜᱚ? ᱟᱹᱵᱤᱱ ᱠᱷᱚᱱ ᱢᱟ ᱟᱡ ᱢᱟ 300 ᱵᱟᱞᱟ ᱠᱟᱱᱟᱭ᱾ 300 ᱵᱟᱞᱟ ᱠᱟᱱᱟᱭ ᱥᱮ? ᱚᱱᱟ 300 ᱥᱟᱞᱟᱜ ᱢᱮᱠᱚᱯ ᱞᱟᱹᱜᱤᱫ ᱛᱮ ᱟᱹᱵᱤᱱᱟᱜ ᱠᱮᱯᱟᱥᱤᱴᱤ ᱵᱟᱹᱱᱩᱜ ᱟᱱᱟ᱾ ᱵᱟᱹᱱᱩᱜᱼᱟ᱾ ᱟᱡ ᱛᱤᱱ ᱡᱚᱦᱚᱜ ᱟᱹᱵᱤᱱᱟᱜ ᱛᱟᱹᱵᱤᱱ ᱢᱟᱱᱮ 25, ᱢᱟᱱᱮ ᱟᱹᱵᱤᱱ 100 ᱛᱤᱱ ᱡᱚᱦᱚᱜ ᱠᱚᱵᱷᱚᱨᱚᱜ ᱠᱟᱱᱟ, ᱟᱡᱟᱜ 25 ᱛᱟᱭ ᱠᱨᱚᱥ ᱟᱠᱟᱫᱼᱟ᱾ ᱟᱨ ᱛᱤᱱᱟᱹᱜ ᱥᱟᱨᱮᱡ ᱮᱱᱟ? 275᱾ ᱮᱱᱠᱷᱟᱱ ᱟᱠᱚ ᱫᱚ ᱛᱟᱭᱱᱚᱢ ᱛᱮᱠᱚ ᱞᱚᱞᱚᱜᱼᱟ ᱟᱨ ᱛᱟᱭᱱᱚᱢ ᱛᱮᱠᱚ ᱨᱮᱭᱟᱲᱚᱜᱼᱟ᱾ ᱱᱚᱣᱟ ᱡᱤᱱᱤᱥ ᱡᱩᱫᱤ ᱠᱟᱞᱠᱩᱞᱮᱥᱚᱱ ᱨᱮ ᱢᱤᱥᱴᱮᱠᱚᱜᱼᱟ, ᱮᱱᱠᱷᱟᱱ ᱯᱚᱨᱤᱵᱟᱨ ᱨᱮ ᱚᱱᱟ ᱪᱤᱠᱟᱹ ᱫᱚᱱᱫᱚ ᱟᱨ ᱱᱮᱭᱟᱣ ᱮᱦᱚᱵᱚᱜᱼᱟ᱾ ᱟᱨ ᱢᱤᱫᱴᱤᱡ ᱠᱟᱛᱷᱟ ᱞᱤᱧ, ᱟᱠᱚᱣᱟᱜ ᱡᱮᱦᱮᱛᱩ ᱟᱵᱚ ᱵᱷᱟᱨᱚᱛ ᱨᱮᱫᱚ ᱠᱩᱲᱤ ᱠᱚ ᱵᱮᱥᱤ ᱥᱨᱮᱥᱴᱷᱚᱛᱟ ᱠᱚ ᱮᱢ ᱟᱠᱟᱫ ᱠᱚᱣᱟ᱾ ᱟᱠᱚ ᱡᱟᱦᱟᱱᱟᱜ ᱜᱮ ᱛᱟᱠᱚ ᱵᱚᱰᱤ ᱨᱮ ᱨᱤᱭᱮᱠᱥᱚᱱᱚᱜᱼᱟ, ᱟᱠᱚ ᱵᱟᱠᱚ ᱯᱨᱚᱠᱟᱥᱟ᱾ ᱩᱱᱠᱩ ᱫᱚᱠᱚ ᱜᱩᱯᱛᱚ ᱜᱮᱭᱟ, ᱪᱷᱟᱹᱯᱤᱛ ᱜᱮᱭᱟ ᱠᱚ᱾ ᱠᱚᱲᱟ ᱫᱚ ᱴᱟᱴᱠᱟ ᱞᱚᱞᱚᱭᱮᱱᱟ, ᱤᱡ ᱥᱟᱱᱟ ᱠᱮᱫ ᱞᱮᱠᱟᱢ ᱫᱟᱹᱲ ᱩᱛᱟᱹᱨ ᱠᱮᱜᱼᱟ, ᱠᱩᱫᱟᱹᱣ ᱩᱛᱟᱹᱨ ᱠᱮᱫᱮᱭᱟᱢ᱾ ᱦᱮᱸ ᱪᱮ? ᱤᱡ ᱡᱟᱦᱟᱸ ᱞᱮᱠᱟ ᱪᱩᱨᱩᱡᱚᱜ ᱧᱟᱢ ᱢᱮ, ᱮᱱᱠᱷᱟᱱ ᱫᱚ ᱚᱴᱳᱢᱮᱴᱤᱠ ᱮᱢ ᱤᱡ ᱥᱟᱱᱟ ᱟᱠᱟᱫᱤᱧᱟ ᱛᱮ ᱥᱟᱵ, ᱚᱱᱠᱟ ᱜᱮ ᱢᱟᱱᱮ, ᱦᱮᱸ ᱪᱮ, ᱞᱟᱹᱭ ᱜᱚᱫ ᱠᱟᱜ ᱠᱟᱱᱟᱢ᱾ ᱦᱳᱭ, ᱤᱱᱟᱹ ᱦᱤᱞᱳᱜ ᱞᱮᱠᱟ ᱡᱟᱦᱟᱸ ᱞᱮᱠᱟ ᱥᱯᱨᱮ ᱢᱟᱹᱭ, ᱫᱮ, ᱚᱠᱟ ᱨᱤᱱᱤᱡ ᱠᱟᱱᱟᱢ, ᱪᱮᱠᱟᱜ ᱠᱟᱱᱟᱢ, ᱱᱚᱝᱠᱟᱜ ᱠᱟᱱᱟᱢ, ᱩᱱᱤ ᱫᱚ ᱪᱮᱫ ᱮ ᱪᱤᱠᱟᱹᱭᱟ? ᱟᱹᱵᱤᱱ ᱵᱟᱥ, ᱮᱠᱴᱩ ᱢᱩᱨᱜᱟ ᱟᱭᱟ, ᱩᱥᱠᱳ ᱦᱚᱴ ᱯᱷᱩᱨᱪᱟᱹ ᱩᱛᱟᱹᱨ ᱵᱤᱱᱟ᱾ ᱡᱚᱛᱚ ᱠᱩᱲᱤ ᱫᱚ ᱵᱟᱠᱚ ᱚᱱᱠᱟᱱᱟ᱾ ᱠᱤᱱᱛᱩ ᱟᱹᱵᱤᱱ ᱱᱤᱛᱚᱜᱟᱜ ᱡᱮᱱᱟᱨᱮᱥᱚᱱ ᱨᱮ ᱧᱮᱞ ᱵᱤᱱ ᱥᱮ, ᱱᱚᱣᱟ ᱪᱟᱸᱫᱳ ᱵᱚᱸᱜᱟ ᱮᱢ ᱞᱮᱫᱼᱟ ᱠᱩᱲᱤ ᱠᱚ ᱟᱹᱵᱤᱱ ᱴᱷᱮᱱ ᱟᱥᱨᱟ ᱪᱮ ᱠᱚᱲᱟ ᱡᱟᱹᱛᱤ ᱴᱷᱮᱱ ᱠᱚ ᱧᱟᱢ ᱵᱟᱠᱷᱨᱟ᱾ ᱠᱤᱱᱛᱩ ᱱᱚᱣᱟ ᱫᱚ ᱱᱚᱝᱠᱟ ᱮᱱᱟ, ᱱᱤᱛᱚᱜ ᱫᱚ ᱵᱞᱮᱠᱢᱮᱞ ᱵᱟᱠᱷᱨᱟ ᱠᱚ ᱤᱭᱩᱡᱮᱜᱼᱟ᱾ ᱱᱚᱣᱟ ᱤᱫᱤ ᱛᱮ ᱛᱮᱦᱮᱧ ᱟᱹᱰᱤ ᱰᱷᱮᱨ ᱠᱩᱲᱤ ᱟᱵᱚ ᱜᱮᱵᱚ ᱠᱩᱫᱟᱹᱣᱮᱫ ᱠᱚᱣᱟ᱾ ᱢᱤᱫᱴᱤᱡ ᱠᱩᱲᱤ ᱡᱩᱫᱤ ᱟᱹᱵᱤᱱ ᱵᱤᱱ ᱠᱩᱫᱟᱹᱣ ᱠᱮᱫᱮᱭᱟ, ᱟᱹᱞᱤᱧ ᱞᱤᱧ ᱠᱩᱫᱟᱹᱣᱮᱭᱟ, ᱱᱩᱭᱮ ᱠᱩᱫᱟᱹᱣᱮᱭᱟ, ᱱᱩᱭᱮ ᱠᱩᱫᱟᱹᱣᱮᱭᱟ, ᱩᱱᱤ ᱠᱩᱲᱤᱭᱟᱜ ᱛᱟᱭ ᱪᱮᱫ ᱪᱤᱠᱟᱹᱜᱼᱟ? ᱳᱡᱚᱱ ᱛᱟᱭ ᱵᱟᱲᱦᱟᱣ ᱤᱫᱤᱜᱼᱟ, ᱵᱷᱟᱣ ᱤᱫᱤᱜᱼᱟ᱾ ᱩᱱᱤ ᱫᱚ ᱪᱷᱟᱹᱰᱩᱭᱚᱜ ᱢᱟᱹᱰᱩᱭᱚᱜ ᱡᱟᱦᱟᱸᱭ, ᱟᱡᱟᱜ ᱫᱚ ᱵᱷᱮᱜᱟᱨ ᱜᱮᱛᱟᱭ ᱱᱤᱭᱚᱢ, ᱦᱮᱸ ᱪᱮ? ᱪᱤᱠᱟᱹᱛᱮ ᱟᱡᱟᱜ ᱫᱚ ᱵᱷᱮᱞᱩᱭᱮᱵᱚᱞ ᱜᱮ ᱵᱩᱡᱷᱟᱹᱜᱼᱟ, ᱟᱹᱵᱤᱱ ᱫᱚ ᱱᱟᱜ ᱥᱮᱛᱟᱭᱮᱱᱟ ᱵᱤᱱ᱾ ᱚᱱᱟ ᱪᱤᱠᱟᱹ ᱟᱹᱵᱤᱱ ᱫᱚ ᱱᱚᱝᱠᱟ, ᱚᱱᱠᱟ ᱦᱚᱸ ᱚᱱᱠᱟ ᱟᱹᱵᱤᱱ, ᱦᱮᱸ ᱪᱮ? ᱚᱱᱟ ᱯᱚᱨᱮ ᱨᱮ ᱱᱤᱛᱚᱜ ᱪᱮᱫ ᱪᱤᱠᱟᱹᱭᱮᱱᱟ, ᱠᱩᱲᱤ ᱦᱚᱲ ᱠᱚ ᱢᱟᱱᱮ ᱟᱠᱚᱣᱟᱜ ᱢᱮᱱᱴᱟᱞᱤᱴᱤ ᱠᱷᱟᱨᱟᱯᱚᱜ ᱠᱟᱱᱟ᱾ ᱢᱟᱱᱮ ᱩᱱᱟᱹᱜ ᱫᱟᱢ ᱠᱚ ᱵᱩᱡᱷᱟᱹᱣᱮᱫᱼᱟ, ᱡᱮᱢᱚᱱ ᱢᱤᱫᱴᱤᱡ ᱯᱚᱨᱤᱵᱟᱨ ᱨᱮ ᱡᱩᱫᱤ ᱡᱟᱶᱟᱭ ᱦᱚᱸᱠᱚ ᱡᱟᱶᱟᱭ ᱜᱚᱫᱚᱜ ᱠᱟᱱᱟ, ᱚᱸᱰᱮ ᱟᱡ ᱡᱟᱶᱟᱭᱟᱜ ᱠᱟᱛᱷᱟ ᱛᱟᱭᱱᱚᱢ ᱛᱮ ᱵᱟᱭ ᱟᱸᱡᱚᱢᱟ, ᱟᱡ ᱦᱟᱱᱦᱟᱨ ᱦᱚᱧᱦᱟᱨᱟᱜ ᱠᱟᱛᱷᱟ ᱵᱟᱭ ᱟᱸᱡᱚᱢᱟ᱾ ᱪᱤᱠᱟᱹᱛᱮ ᱟᱡ ᱫᱚ ᱵᱷᱮᱞᱩ ᱜᱮ ᱵᱩᱡᱷᱟᱹᱣ? ᱟᱨ ᱠᱷᱟᱥ ᱠᱚᱨᱮ ᱟᱵᱚ ᱥᱟᱱᱛᱟᱲ ᱨᱮ ᱟᱵᱚᱣᱟᱜ ᱢᱟ ᱡᱳᱣᱛᱩᱠ ᱯᱨᱚᱛᱷᱟ ᱢᱟ ᱵᱟᱹᱱᱩᱜ ᱟᱱᱟ ᱪᱮ᱾ ᱪᱷᱟᱹᱛᱤᱠ ᱨᱮᱫᱚ ᱪᱮᱫ ᱡᱳᱣᱛᱩᱠ ᱤᱫᱤ ᱛᱮᱦᱚᱸ ᱠᱚ ᱵᱚᱛᱚᱨ ᱧᱚᱜᱚᱜ ᱠᱟᱱᱟ, ᱵᱟᱝᱟ ᱤᱧ ᱠᱟᱹᱡ ᱠᱚᱱᱴᱨᱳᱞ ᱫᱷᱟᱨᱟᱧ ᱛᱟᱦᱮᱱᱟ ᱪᱮ᱾ ᱟᱵᱚᱣᱟᱜ ᱢᱟ ᱡᱳᱣᱛᱩᱠ ᱢᱟ ᱵᱟᱹᱱᱩᱜᱼᱟ, ᱩᱞᱴᱟᱹ ᱯᱟᱣᱟᱨ ᱛᱟᱠᱚ 300, ᱟᱹᱵᱤᱱᱟᱜ ᱢᱟ 100᱾ ᱮᱱᱠᱷᱟᱱ ᱪᱟᱸᱫᱳ ᱵᱚᱸᱜᱟ ᱫᱚ ᱱᱚᱣᱟ ᱪᱮᱫ ᱪᱤᱠᱟᱹ ᱱᱚᱝᱠᱟᱭ ᱛᱮᱭᱟᱨ ᱞᱟᱜᱼᱟ, ᱢᱟᱱᱮ ᱟᱹᱵᱤᱱ ᱟᱥᱨᱟ ᱢᱤᱫᱴᱤᱡ ᱵᱤᱱ ᱮᱢᱟᱭ ᱵᱟᱠᱷᱨᱟ ᱚᱴᱳᱢᱮᱴᱤᱠ ᱢᱟᱭᱤᱱᱰ ᱛᱟᱹᱵᱤᱱ ᱥᱮᱴᱚᱜ ᱢᱟ ᱟᱨ ᱟᱡ ᱮ ᱟᱥᱨᱟᱜ ᱢᱟ ᱢᱮᱱᱛᱮ ᱟᱹᱵᱤᱱ ᱟᱡ ᱴᱷᱮᱱ ᱟᱠᱨᱩᱥᱴᱚᱜ ᱵᱤᱱ᱾ ᱟᱡ ᱦᱚᱸᱭ ᱟᱠᱨᱩᱥᱴᱚᱜ ᱜᱮᱭᱟ ᱟᱹᱵᱤᱱ ᱴᱷᱮᱱ, ᱠᱤᱱᱛᱩ ᱟᱡ ᱫᱚ ᱠᱟᱹᱡ ᱞᱮᱴ ᱨᱮ, ᱟᱨ ᱞᱮᱴ ᱨᱮ ᱛᱟᱭ ᱪᱟᱵᱟᱜᱼᱟ, ᱵᱩᱡᱷᱟᱹᱣ ᱠᱮᱜᱼᱟ ᱵᱤᱱ? 300 ᱵᱟᱞᱟ ᱠᱟᱱ ᱛᱟᱠᱚᱣᱟ᱾ 300 ᱥᱤᱥᱤ ᱵᱟᱞᱟ᱾ ᱥᱤᱥᱤ ᱵᱟᱞᱟ᱾ ᱟᱨ ᱟᱵᱚ 100, 100 ᱥᱤᱥᱤ᱾ ᱚᱨ ᱦᱚᱪᱚᱜ ᱟᱵᱤᱱ, ᱞᱟᱹᱭ ᱟᱵᱤᱱ ᱚᱨ ᱦᱚᱪᱚᱜ ᱟᱵᱤᱱ᱾ ᱥᱮᱛᱟ ᱵᱤᱱ ᱧᱮᱞ ᱟᱠᱟᱫ ᱠᱚᱣᱟ ᱪᱮ ᱵᱷᱟᱫᱚᱨ ᱵᱚᱸᱜᱟ ᱨᱮ? ᱡᱟᱦᱳ, ᱡᱟᱦᱳ ᱢᱟᱢᱚ, ᱟᱹᱰᱤ ᱱᱟᱯᱟᱭ ᱵᱤᱱ ᱵᱩᱡᱷᱟᱹᱣ ᱠᱟᱜ ᱞᱤᱧᱟ᱾ ᱛᱚ ᱢᱟᱲᱟᱝ ᱫᱚ ᱵᱟᱹᱞᱤᱧ ᱟᱪᱪᱷᱟ, ᱟᱹᱞᱤᱧᱟᱜ ᱫᱚ ᱵᱟᱹᱞᱤᱧ ᱢᱮᱱᱟ ᱵᱮᱥ ᱪᱮ ᱵᱟᱝ᱾ ᱟᱪᱪᱷᱟ, ᱱᱩᱠᱤᱱ ᱠᱚᱲᱟ ᱪᱮᱫ ᱠᱤᱱ ᱢᱮᱱᱮᱫᱼᱟ? ᱢᱟᱱᱮ ᱱᱩᱠᱤᱱ ᱱᱟᱣᱟ ᱠᱚᱲᱟ ᱠᱟᱱᱟ ᱠᱤᱱ, ᱱᱩᱠᱤᱱ ᱪᱮᱫ ᱠᱚᱠᱤᱱ ᱨᱤᱥᱟᱨᱪ ᱧᱟᱢ ᱟᱠᱟᱫᱼᱟ ᱱᱚᱣᱟ ᱠᱚᱨᱮ? ᱟᱪᱪᱷᱟ, ᱟᱹᱞᱤᱧᱟᱜ ᱠᱟᱛᱷᱟ ᱩᱯᱚᱨᱮ ᱟᱹᱵᱤᱱᱟᱜ ᱪᱮᱫ ᱥᱟᱴᱤᱥᱯᱷᱮᱠᱥᱚᱱ ᱢᱮᱱᱟᱜᱼᱟ ᱠᱤ ᱵᱟᱹᱱᱩᱜᱼᱟ? ᱟᱹᱰᱤ ᱱᱚᱝᱠᱟ ᱮᱱᱠᱷᱟᱱ ᱱᱟᱯᱟᱭ ᱠᱟᱛᱷᱟ ᱵᱤᱱ ᱢᱮᱱ ᱠᱮᱜᱼᱟ, ᱠᱩᱥᱤ ᱩᱛᱟᱹᱨ ᱟᱫᱟᱞᱤᱧ᱾ ᱠᱩᱥᱤ ᱩᱛᱟᱹᱨ ᱟᱫᱟᱞᱤᱧ᱾ ᱟᱨ ᱢᱟᱱᱮ, ᱢᱟ ᱛᱚᱵᱮ᱾ ᱰᱟᱣᱩᱴ ᱠᱚ ᱪᱮᱫ ᱨᱮ ᱛᱟᱦᱮᱸᱭᱮᱱᱟ? ᱪᱮᱫᱟᱜ? ᱞᱟᱸᱜᱟ ᱵᱟᱲᱟᱜ ᱠᱟᱱᱟ ᱵᱤᱱ ᱪᱮ ᱵᱟᱝ ᱠᱩᱫᱟᱹᱣ ᱠᱩᱫᱟᱹᱣ ᱠᱚᱛᱮ? ᱵᱟᱝᱟ, ᱟᱹᱞᱤᱧ ᱫᱚ ᱡᱟᱦᱟᱸᱭ ᱡᱷᱟᱱᱚ ᱜᱚᱲᱚᱢ ᱞᱤᱧ ᱠᱩᱫᱟᱹᱣ ᱞᱮᱫᱮ ᱛᱟᱦᱮᱸᱫ, ᱟᱹᱞᱤᱧ ᱠᱩᱫᱟᱹᱣ ᱨᱮᱜᱮ ᱞᱤᱧ ᱠᱩᱫᱟᱹᱣ ᱟᱫ ᱠᱟᱫᱮᱭᱟ᱾ ᱟᱨ ᱤᱭᱟᱹ, ᱥᱤᱴᱷᱟᱹ ᱵᱟᱲᱟ ᱠᱮᱫ ᱵᱤᱱᱟᱭ ᱪᱮ ᱵᱟᱝ? ᱵᱟᱵᱟ, ᱦᱚᱴ, ᱦᱚᱴ᱾ ᱥᱤᱴᱷᱟᱹ ᱫᱚ ᱢᱤᱫ ᱩᱵ ᱦᱚᱸ ᱵᱟᱭ ᱥᱟᱨᱮᱡ ᱠᱟᱫᱟ ᱯᱩᱨᱟᱹ᱾ ᱚᱱᱟ ᱜᱟᱡᱟᱲ ᱨᱮᱜᱮᱧ ᱟᱫ ᱩᱛᱟᱹᱨ ᱮᱱᱟ᱾ ᱵᱟᱝᱟ ᱜᱚ, ᱤᱭᱟᱹ, ᱯᱚᱠᱮᱴ ᱢᱟᱱᱤ ᱠᱚ ᱛᱟᱹᱵᱤᱱ᱾ ᱯᱚᱠᱮᱴ ᱢᱟᱱᱤ ᱫᱚ ᱚᱱᱟ ᱫᱚᱠᱚ ᱪᱟᱵᱟ᱾ ᱪᱟᱵᱟ᱾ ᱟᱪᱪᱷᱟ, ᱵᱷᱚᱬᱡᱟ, ᱟᱪᱪᱷᱟ, ᱟᱹᱵᱤᱱ ᱪᱮᱫ ᱞᱮᱠᱟᱱ ᱨᱟᱡᱽᱫᱩᱛ ᱜᱟᱹᱰᱤ ᱡᱟᱢ ᱵᱟᱵᱤᱱ ᱚᱰᱚᱠᱟ, ᱱᱤᱭᱟᱹ ᱵᱟᱹᱲᱛᱤ ᱚᱰᱚᱠ ᱜᱮ ᱵᱟᱵᱤᱱ ᱚᱰᱚᱠᱟ, ᱪᱮᱫ ᱥᱤᱴᱷᱟᱹ ᱠᱮᱫ ᱵᱤᱱᱟ ᱠᱚ? ᱨᱩᱯᱟᱹᱞᱤ ᱥᱟᱸᱜᱟᱛ ᱠᱚ ᱥᱤᱴᱷᱟᱹ ᱠᱟᱜ ᱞᱤᱧᱟ ᱰᱩᱢᱵᱩᱨᱤᱭᱟᱹ ᱥᱯᱚᱴ ᱨᱮ᱾ ᱟᱹᱞᱤᱧ ᱫᱚ ᱡᱟᱱᱚ ᱵᱚᱱ ᱵᱮᱠᱟᱨ ᱠᱟᱜ ᱞᱤᱧᱟ᱾ ᱰᱩᱢᱵᱩᱨᱤᱭᱟᱹ ᱥᱯᱚᱴ ᱨᱮᱠᱚ ᱰᱩᱢᱵᱩᱜ ᱦᱚᱪᱚ ᱠᱟᱜ ᱠᱤᱱᱟ᱾ ᱰᱩᱢᱵᱩᱨᱤᱭᱟᱹ ᱥᱮ ᱰᱩᱢᱵᱩᱜ? ᱦᱮᱸ᱾ ᱟᱨ ᱟᱹᱵᱤᱱ ᱫᱚ ᱟᱹᱰᱤ, ᱟᱹᱰᱤ, ᱦᱮᱸ? ᱟᱹᱵᱤᱱᱟᱜ ᱪᱮᱫ ᱠᱚᱱᱰᱤᱥᱚᱱ ᱞᱟᱹᱭ ᱧᱚᱜ ᱵᱤᱱ᱾ ᱟᱹᱞᱤᱧ ᱪᱮᱫ ᱞᱤᱧ ᱢᱮᱱᱟ ᱢᱟᱢᱚ, ᱟᱨ ᱵᱟᱹᱞᱤᱧ ᱢᱮᱱᱟ᱾ ᱟᱪᱪᱷᱟ, ᱡᱟᱦᱟᱱᱟᱜ ᱜᱮᱞᱮ ᱠᱟᱛᱷᱟ ᱠᱮᱜᱼᱟ ᱥᱟᱱᱟᱢ, ᱱᱚᱣᱟ ᱫᱚ ᱢᱟᱱᱮ ᱟᱵᱚ ᱨᱮᱰ ᱟᱭ ᱯᱷᱤᱞᱢᱥ ᱪᱮᱱᱮᱞ ᱨᱮᱱᱟᱜ ᱱᱚᱣᱟ ᱫᱚ ᱟᱹᱨᱥᱤ ᱯᱨᱳᱜᱨᱟᱢ ᱠᱟᱱᱟ᱾ ᱟᱫᱚ ᱱᱚᱣᱟ ᱯᱨᱳᱜᱨᱟᱢ ᱦᱚᱛᱮ ᱛᱮ ᱵᱟᱲᱟᱭ ᱦᱚᱪᱚᱭᱮᱫ ᱵᱚᱱᱟᱞᱮ ᱡᱮ ᱪᱮᱫ ᱦᱩᱭᱩᱜ ᱠᱟᱱᱟ ᱱᱚᱣᱟ ᱤᱭᱟᱹᱨᱮ ᱟᱨ ᱪᱮᱫᱟᱜ ᱱᱚᱝᱠᱟ ᱦᱩᱭᱩᱜ ᱠᱟᱱᱟ᱾ ᱱᱚᱣᱟ ᱡᱤᱱᱤᱥ ᱠᱚ ᱢᱮᱰᱤᱠᱮᱞ ᱞᱟᱭᱤᱱ ᱨᱮᱦᱚᱸ ᱯᱟᱞᱛᱚ ᱵᱟᱠᱚ ᱫᱚᱨᱥᱟᱣ ᱟᱯᱮ ᱠᱟᱱᱟ ᱟᱵᱚ᱾ ᱟᱨ ᱫᱚᱨᱥᱟᱣ ᱛᱟᱦᱮᱱ ᱠᱷᱟᱱ ᱦᱚᱸ ᱚᱱᱟ ᱢᱮᱰᱤᱠᱮᱞ ᱵᱳᱭ ᱢᱟ ᱡᱚᱛᱚ ᱦᱚᱲ ᱵᱟᱵᱚ ᱯᱟᱲᱦᱟᱣᱟ᱾ ᱵᱟᱝ, ᱵᱟᱝ᱾ ᱟᱵᱚ ᱫᱚ ᱱᱚᱣᱟ ᱥᱟᱱᱛᱟᱲ ᱢᱮᱰᱤᱠᱮᱞ ᱥᱤᱥᱴᱮᱢ ᱛᱮᱵᱚ ᱯᱨᱚᱠᱟᱥ ᱠᱮᱜᱼᱟ᱾ ᱯᱨᱚᱠᱟᱥ ᱠᱮᱜᱼᱟ ᱵᱚᱱ, ᱦᱳᱭ᱾ ᱛᱚ ᱱᱚᱰᱮ ᱠᱷᱚᱱ ᱯᱮ ᱵᱟᱲᱟᱭ ᱫᱟᱲᱮᱭᱟᱜ ᱜᱮᱭᱟ᱾ ᱟᱫᱚ ᱱᱚᱣᱟ ᱵᱷᱤᱛᱟᱹᱨ ᱨᱮ ᱢᱟᱱᱮ ᱡᱟᱦᱟᱱᱟᱜ ᱡᱤᱱᱤᱥ ᱜᱮ ᱢᱟᱱᱮ ᱵᱟᱪᱷᱟᱣ ᱚᱰᱚᱠ ᱞᱟᱹᱜᱤᱫ ᱛᱮᱫᱚ ᱚᱸᱰᱮ ᱫᱚ ᱡᱟᱹᱱᱩᱢ ᱦᱚᱸ ᱛᱟᱦᱮᱱ ᱜᱮᱭᱟ, ᱥᱟᱜᱟᱜ ᱦᱚᱸ ᱛᱟᱦᱮᱱ ᱜᱮᱭᱟ, ᱪᱮᱫ ᱠᱚᱪᱚᱝ ᱛᱟᱦᱮᱱ ᱜᱮᱭᱟ᱾ ᱛᱚ ᱟᱞᱮ ᱡᱟᱦᱟᱸ ᱞᱮ ᱢᱮᱱ ᱠᱮᱜᱼᱟ, ᱱᱚᱣᱟ ᱵᱷᱤᱛᱟᱹᱨ ᱨᱮ ᱚᱠᱚᱭ ᱠᱩᱲᱤ ᱦᱚᱯᱚᱱᱟᱜ ᱢᱚᱱᱮ ᱦᱚᱸ ᱱᱟᱥᱮ ᱫᱚ ᱵᱟᱹᱲᱤᱡ ᱠᱚᱜ ᱜᱮᱭᱟ, ᱱᱚᱝᱠᱟ ᱱᱚᱝᱠᱟ ᱠᱚ ᱢᱮᱱᱮᱫᱼᱟ᱾ ᱵᱟᱠᱷᱟᱱ ᱠᱚᱲᱟ ᱦᱚᱲ ᱦᱚᱸ ᱟᱞᱚᱯᱮ ᱵᱷᱟᱹᱵᱤᱭᱟ ᱛᱟᱵᱚ, ᱟᱞᱮ ᱢᱟ ᱟᱹᱰᱤ ᱮᱠᱫᱚᱢ ᱦᱚᱛ ᱯᱷᱤᱴᱟᱜ ᱞᱮᱠᱟᱱ ᱯᱚᱡᱤᱥᱚᱱ ᱨᱮᱜᱮ᱾ ᱟᱫᱚ ᱱᱚᱣᱟ ᱠᱚᱜᱮ ᱢᱟ ᱧᱮᱞ ᱯᱮ ᱛᱟᱵᱚ, ᱦᱮᱸ ᱪᱮ? ᱟᱨ ᱦᱟᱴ ᱯᱟᱛᱟ ᱠᱚᱨᱮ ᱠᱟᱹᱡ ᱢᱟᱱᱮ ᱠᱟᱞᱠᱩᱞᱮᱥᱚᱱ ᱟᱛᱮ, ᱟᱞᱚᱯᱮ ᱠᱩᱲᱤ ᱠᱚ᱾ ᱦᱳᱭ, ᱠᱟᱞᱠᱩᱞᱮᱥᱚᱱ ᱟᱛᱮ, ᱦᱤᱥᱟᱹᱵ ᱠᱤᱛᱟᱹᱵ ᱟᱛᱮ ᱛᱟᱲᱟᱢ, ᱢᱟᱱᱮ ᱦᱚᱨ ᱰᱟᱦᱟᱨ ᱯᱟᱱᱛᱮ ᱯᱮ, ᱦᱮᱸ ᱪᱮ? ᱟᱨ ᱟᱵᱚᱣᱟᱜ ᱱᱚᱣᱟ ᱠᱚᱫᱚ ᱪᱟᱸᱫᱚ ᱵᱚᱸᱜᱟ ᱱᱚᱝᱠᱟᱭ ᱛᱮᱭᱟᱨ ᱠᱟᱫᱟ, ᱦᱚᱨᱢᱳᱱᱟᱞ ᱥᱤᱥᱴᱮᱢ ᱛᱮᱜᱮ ᱱᱚᱣᱟ ᱫᱚ ᱚᱱᱠᱟ ᱦᱩᱭ ᱟᱠᱟᱱᱟ, ᱦᱮᱸ ᱪᱮ? ᱟᱫᱚ ᱟᱹᱞᱤᱧ ᱥᱮᱫ ᱠᱷᱚᱱ ᱫᱚ ᱤᱱᱟᱹᱜ ᱜᱮᱞᱤᱧ ᱢᱮᱱᱟ, ᱢᱟ ᱟᱯᱮ ᱠᱚ ᱪᱮᱫ ᱯᱮ ᱢᱮᱱ ᱠᱷᱟᱱ, ᱟᱨ ᱵᱟᱝᱠᱷᱟᱱ ᱵᱟᱝ, ᱢᱟᱢᱚ, ᱵᱟᱠᱷᱟᱱ ᱯᱟᱹᱨᱣᱟᱹ ᱟᱹᱰᱤ, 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 ᱟᱹᱰᱤ ᱥᱟᱨᱦᱟᱣ᱾ ᱡᱟ ᱦᱳᱠ, ᱢᱟᱱᱮ ᱫᱩᱱᱤᱭᱟᱹ ᱥᱯᱚᱴ ᱞᱮ ᱫᱟᱬᱟᱱ ᱠᱟᱱ ᱜᱮᱭᱟ, ᱠᱩᱫᱟᱹᱣᱮᱫ ᱠᱚᱣᱟᱞᱮ, ᱠᱤᱱᱛᱩ ᱚᱱᱟ ᱵᱟᱞᱮ ᱴᱷᱤᱠᱟᱹ ᱫᱟᱲᱮᱭᱟᱜ ᱠᱟᱱᱟ᱾ ᱪᱮᱫᱟᱜ ᱯᱮ ᱠᱩᱫᱟᱹᱣᱮᱫ ᱠᱚᱣᱟ? ᱪᱮᱫᱟᱜ ᱞᱮ ᱠᱩᱫᱟᱹᱣᱮᱫ ᱠᱚᱣᱟ? ᱠᱤᱱᱛᱩ ᱢᱟᱢᱚ, ᱟᱹᱵᱤᱱ ᱢᱟᱨᱟᱝ ᱦᱚᱲ ᱠᱟᱱᱟ ᱵᱤᱱ᱾ ᱚᱠᱟ ᱤᱡ ᱱᱚᱣᱟ ᱚᱱᱠᱟᱱ ᱤᱡ ᱠᱟᱱᱟ, ᱧᱮᱞ ᱦᱚᱸ ᱵᱟᱭ ᱧᱮᱞᱚᱜᱼᱟ᱾ ᱧᱮᱞ ᱦᱚᱸ ᱵᱟᱭ ᱧᱮᱞᱚᱜᱼᱟ᱾ ᱠᱤᱱᱛᱩ ᱢᱟᱢᱚ, ᱟᱹᱵᱤᱱ ᱢᱟᱨᱟᱝ ᱦᱚᱲ ᱠᱟᱱᱟ ᱵᱤᱱ, ᱟᱞᱮ ᱯᱮ, ᱢᱟᱱᱮ ᱟᱞᱮ ᱵᱩᱡᱷᱟᱹᱣᱟᱫ ᱞᱮᱭᱟ, ᱚᱱᱟᱜᱮ ᱟᱹᱰᱤ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱡᱟ ᱦᱳᱠ, ᱵᱟᱰᱟᱭ ᱧᱟᱢ ᱠᱮᱜᱼᱟ ᱞᱮ᱾ ᱦᱳᱭ, ᱟᱹᱵᱤᱱ 100 ᱥᱤᱥᱤ ᱵᱟᱞᱟ 300 ᱥᱤᱥᱤ ᱨᱮ ᱪᱮᱫ ᱞᱮᱠᱟ ᱨᱮᱵᱤᱱ ᱫᱮᱡ, ᱢᱟᱱᱮ ᱵᱤᱱ ᱢᱮᱱᱮᱡᱽ ᱫᱟᱲᱮᱭᱟᱜᱼᱟ᱾ ᱵᱟᱰᱟᱭ ᱧᱟᱢ ᱠᱮᱜᱼᱟ ᱞᱮ, ᱤᱱᱟᱹᱜᱮ ᱟᱹᱰᱤ ᱟᱹᱰᱤ ᱨᱟᱹᱥᱠᱟᱹ ᱢᱟᱢᱚ᱾ ᱛᱚ ᱱᱚᱜᱼᱚ ᱱᱚᱝᱠᱟ ᱜᱮ ᱟᱨᱦᱚᱸ ᱡᱟᱦᱟᱸ ᱡᱤᱱᱤᱥ ᱦᱚᱸ ᱵᱟᱞᱮ ᱵᱟᱰᱟᱭ ᱟᱠᱟᱫ, ᱚᱱᱟ ᱟᱵᱮᱱ ᱟᱪᱪᱷᱟ, ᱟᱨᱦᱚᱸ ᱱᱮᱠᱥᱴ ᱱᱟᱦᱟᱜ ᱱᱚᱝᱠᱟ ᱫᱩᱯᱲᱩᱵ ᱠᱚᱨᱮ ᱡᱮ ᱱᱚᱝᱠᱟ, ᱚᱱᱟ ᱪᱤᱠᱟᱹ ᱜᱮ ᱟᱹᱞᱤᱧ ᱫᱚᱞᱤᱧ ᱯᱟᱱᱛᱮ ᱵᱟᱲᱟ ᱯᱮᱭᱟ, ᱟᱵᱚ ᱡᱟᱦᱟᱱᱟᱜ ᱠᱚᱵᱚ ᱰᱤᱥᱠᱟᱥᱚᱱ ᱧᱚᱜᱟ᱾ ᱦᱮᱸ ᱪᱮ, ᱵᱟᱝᱠᱷᱟᱱ ᱟᱯᱮ ᱠᱚ ᱚᱱᱟ ᱠᱩᱫᱟᱹᱣ ᱠᱩᱯᱩᱫᱟᱹᱣ ᱠᱚᱨᱮ ᱯᱮ ᱛᱟᱯᱟᱝᱟ, ᱚᱠᱟ ᱠᱚᱨᱮ ᱨᱮᱯᱮᱡ ᱞᱮᱠᱟ ᱦᱩᱭᱩᱜᱼᱟ, ᱦᱮᱸ ᱪᱮ? ᱟᱨ ᱱᱚᱣᱟ ᱢᱟ ᱟᱹᱰᱤ ᱢᱟᱨᱟᱝ ᱢᱮᱴᱟᱨ ᱠᱟᱱᱟ ᱪᱮ ᱱᱚᱣᱟ ᱫᱚ᱾ ᱟᱪᱪᱷᱟ, ᱴᱷᱤᱠ ᱜᱮᱭᱟ, ᱢᱟ ᱛᱚᱵᱮ᱾ ᱡᱚᱦᱟᱨ ᱜᱮ᱾ ᱥᱟᱱᱟᱢ ᱠᱚ ᱡᱚᱦᱟᱨ ᱜᱮ᱾ ᱡᱷᱟᱱᱚ ᱜᱚᱲᱚᱢ, ᱥᱮᱴᱮᱨᱚᱜ ᱠᱟᱱ ᱜᱤᱭᱟᱹᱧ᱾